ᱛᱚ ᱱᱮᱛᱟᱨ ᱫᱚᱢ ᱵᱮᱱᱟᱣᱮᱫ ᱛᱟᱵᱚᱱᱟ ᱥᱮ ᱵᱷᱤᱰᱤᱭᱳ ᱠᱚᱫᱚ? ᱮᱠᱫᱚᱢ ᱵᱮᱱᱟᱣᱮᱫ ᱛᱟᱵᱚᱱᱟ᱾ ᱚᱱᱟ ᱠᱚ ᱱᱤᱛᱚᱜ ᱯᱮ ᱯᱮ ᱜᱚᱴᱮᱡ ᱯᱷᱤᱞᱢ ᱤᱧᱟᱹᱜ ᱦᱤᱡᱩᱜ ᱠᱟᱱ ᱛᱤᱧᱟ᱾ ᱟᱪᱪᱷᱟ᱾ ᱰᱷᱩᱠᱱᱤ ᱦᱤᱡᱩᱜ ᱠᱟᱱ ᱛᱤᱧᱟ, ᱥᱩᱱᱛᱩ ᱜᱩᱛᱤ ᱦᱤᱡᱩᱜ ᱠᱟᱱ ᱛᱤᱧᱟ, ᱟᱨ ᱢᱤᱫᱴᱮᱱ ᱦᱮᱸ ᱯᱷᱤᱞᱢ ᱦᱤᱡᱩᱜ ᱠᱟᱱ ᱛᱤᱧᱟ᱾ ᱨᱟᱱ ᱨᱟᱱ ᱛᱷᱟᱠᱟᱣ ᱠᱟᱱᱟ, ᱟᱜᱟᱨ ᱱᱚᱰᱮ 2 ᱠᱷᱚᱱ 3 ᱫᱤᱱ ᱡᱚᱢ ᱞᱮᱠᱷᱟᱱ ᱚᱱᱟ ᱛᱩᱨᱟᱹᱛ ᱨᱮᱡᱟᱞᱴ ᱮ ᱧᱟᱢᱟ᱾ ᱟᱫᱚ ᱪᱮᱫ ᱵᱤᱢᱟᱨᱤ ᱛᱟᱦᱮᱸ ᱠᱟᱱ ᱛᱟᱢᱟ? ᱵᱤᱢᱟᱨᱤ ᱫᱚ ᱚᱱᱟ ᱜᱟᱹᱴᱷᱤᱭᱟᱹ ᱵᱟᱫ ᱞᱮᱠᱟᱱᱟᱜ ᱵᱚᱞᱮ᱾ ᱟᱪᱪᱷᱟ᱾ ᱜᱟᱹᱴᱷᱤᱭᱟᱹ ᱵᱟᱫ ᱫᱚ ᱜᱤᱛᱤᱡ ᱠᱷᱚᱱ ᱵᱮᱨᱮᱫ ᱜᱮ ᱵᱟᱹᱧ ᱵᱮᱨᱮᱫ ᱫᱟᱲᱮᱭᱟᱜ ᱠᱟᱱ ᱛᱟᱦᱮᱸᱫ᱾ ᱟᱪᱪᱷᱟ᱾ ᱛᱚ ᱚᱱᱟ ᱠᱷᱚᱱ ᱞᱟᱦᱟ ᱨᱟᱱᱮᱢ ᱡᱟᱦᱟᱱᱟᱜ ᱮᱢ ᱡᱚᱢ ᱵᱟᱲᱟ ᱞᱮᱫᱟ? ᱡᱚᱢ ᱵᱟᱲᱟ ᱜᱮ, ᱰᱟᱠᱛᱚᱨ ᱴᱷᱮᱱ ᱯᱟᱹᱴᱤ ᱵᱟᱲᱟ ᱮᱱᱟ, ᱨᱟᱱ ᱦᱚᱸᱧ ᱡᱚᱢ ᱵᱟᱲᱟ ᱠᱮᱫᱟ, ᱡᱟᱹᱲᱤ ᱵᱩᱴᱤ ᱠᱚ᱾ ᱦᱮᱸ᱾ ᱡᱚᱢ ᱞᱟᱸᱜᱟᱣ ᱟᱠᱟᱱ ᱛᱟᱦᱮᱸᱱᱟ᱾ ᱦᱮᱸ᱾ ᱟᱫᱚ ᱱᱚᱣᱟ ᱱᱚᱜᱼᱚᱭ 3 ᱫᱤᱱ ᱜᱤᱧ ᱞᱟᱜᱟᱣ ᱠᱮᱫᱟ ᱵᱚᱞᱮ᱾ ᱟᱪᱪᱷᱟ᱾ ᱟᱫᱚ 3 ᱫᱤᱱ ᱞᱟᱜᱟᱣ ᱠᱟᱛᱮ ᱜᱮ ᱱᱚᱜᱼᱚᱭ ᱱᱤᱛᱚᱜ ᱫᱚ ᱫᱟᱬᱟ ᱵᱟᱲᱟ ᱫᱟᱲᱮᱭᱟᱜ ᱜᱮ ᱥᱮ ᱜᱟᱹᱰᱤ ᱪᱟᱞᱟᱜ᱾ ᱵᱟᱝ, ᱤᱧ ᱫᱚ ᱯᱟᱹᱦᱤᱞᱤᱧ ᱤᱭᱩᱡᱽ ᱞᱮᱜᱟᱭᱟ᱾ ᱯᱟᱹᱦᱤᱞᱤᱧ ᱡᱚᱢ ᱞᱮᱜᱟᱭᱟ, ᱤᱧ ᱜᱮᱥ ᱨᱮᱭᱟᱜ ᱵᱤᱢᱟᱨᱤ ᱦᱮᱱᱟᱜ ᱛᱤᱧᱟᱹ᱾ ᱚᱱᱟ ᱜᱮᱥ ᱨᱮᱭᱟᱜ ᱵᱤᱢᱟᱨᱤ ᱤᱧᱟᱹᱜ ᱢᱚᱡᱽ ᱞᱮᱱᱠᱷᱟᱱ, ᱛᱚᱵᱮ ᱤᱧ ᱱᱚᱣᱟ ᱯᱷᱨᱮᱱᱪᱟᱭᱤᱡᱽ ᱤᱧ ᱪᱟᱹᱞᱩᱭᱟ᱾ ᱟᱨ ᱥᱟᱹᱨᱤᱜᱮ ᱤᱧ ᱜᱮᱥ ᱨᱮᱭᱟᱜ ᱨᱟᱱᱤᱧ ᱦᱟᱛᱟᱣ ᱠᱮᱫᱟ, ᱟᱫᱚᱧ ᱡᱚᱢ ᱠᱮᱫᱟ 4-5 ᱫᱤᱱ᱾ ᱥᱟᱹᱨᱤᱜᱮ ᱛᱷᱚᱲᱟ ᱢᱟᱱᱮ ᱞᱟᱡ ᱨᱮ ᱨᱮᱸᱜᱮᱡ ᱠᱤᱫᱤᱧᱟ, ᱟᱨ ᱚᱠᱟ ᱦᱟᱲᱵᱟᱲᱟᱜ ᱠᱟᱱ ᱛᱟᱦᱮᱸ, ᱚᱱᱟ ᱦᱚᱸ ᱢᱚᱡᱽ ᱮᱱ ᱛᱤᱧᱟᱹ᱾ ᱜᱟᱛᱮ ᱠᱚ, ᱱᱤᱯᱷᱩᱴ ᱛᱟᱦᱮᱱ ᱫᱚ ᱚᱠᱚᱭ ᱵᱟᱭ ᱢᱚᱱᱮᱭᱟ ᱢᱟᱥᱮ? ᱪᱮᱫᱟᱜ ᱥᱮ ᱱᱤᱯᱷᱩᱴ ᱦᱚᱲᱢᱚ ᱨᱮᱜᱮ ᱱᱤᱯᱷᱩᱴ ᱢᱚᱱᱮ ᱫᱚ ᱵᱟᱥᱟᱜ ᱛᱟᱦᱮᱱᱟ᱾ ᱟᱨ ᱱᱤᱯᱷᱩᱴ ᱢᱚᱱᱮᱛᱮ ᱠᱟᱹᱢᱤ ᱠᱟᱛᱮ ᱜᱮ ᱡᱤᱵᱚᱱ ᱨᱮᱱᱟᱜ ᱡᱟᱦᱟᱸ ᱡᱚᱥ ᱢᱮᱱᱟᱜ ᱛᱟᱢᱟ, ᱚᱱᱟ ᱫᱷᱟᱹᱵᱤᱡ ᱫᱚᱢ ᱥᱮᱴᱮᱨ ᱫᱟᱲᱮᱭᱟᱜᱼᱟ᱾ ᱦᱤᱱᱫᱤ ᱛᱮᱦᱚᱸ ᱠᱚ ᱢᱮᱱ ᱟᱠᱟᱫᱟ, "स्वस्थ तन में ही स्वस्थ मन का निवास होता है और स्वस्थ व्यक्ति ही लक्ष्य तक आसानी से पहुंच सकता है।" ᱤᱝᱨᱮᱡᱤ ᱛᱮᱦᱚᱸ ᱢᱤᱫᱴᱮᱱ ᱟᱹᱰᱤ ᱡᱚᱛᱷᱟᱛ ᱠᱟᱛᱷᱟ ᱠᱚ ᱞᱟᱹᱭ ᱟᱠᱟᱫᱼᱟ, "ᱦᱮᱞᱛᱷ is wealth", ᱢᱟᱱᱮ "स्वस्थ ही धन है", ᱢᱟᱱᱮ ᱟᱢᱟᱜ ᱱᱤᱯᱷᱩᱴ ᱦᱚᱲᱢᱚ ᱜᱮ ᱟᱢᱟᱜ ᱫᱷᱚᱱ ᱥᱚᱢᱯᱚᱛᱤ ᱠᱟᱱᱟ᱾ ᱚᱱᱟ ᱤᱭᱟᱹᱛᱮ ᱟᱵᱚ ᱡᱚᱛᱚ ᱦᱚᱲ ᱜᱮ ᱱᱤᱯᱷᱩᱴ ᱛᱟᱦᱮᱱ ᱞᱟᱹᱠᱛᱤ ᱠᱟᱱ ᱛᱟᱵᱚᱱᱟ᱾ ᱛᱚᱵᱮ ᱜᱮ ᱟᱵᱚ ᱡᱚᱛᱚ ᱦᱚᱲ ᱟᱯᱱᱟᱨ ᱟᱯᱱᱟᱨᱟᱜ ᱡᱤᱵᱚᱱ ᱨᱮᱱᱟᱜ ᱢᱩᱪᱟᱹᱫ ᱡᱚᱥ ᱫᱷᱟᱹᱵᱤᱡ ᱵᱚᱱ ᱥᱮᱴᱮᱨ ᱫᱟᱲᱮᱭᱟᱜᱼᱟ᱾ ᱱᱚᱣᱟ ᱢᱩᱦᱤᱢ ᱨᱮᱜᱮ ᱠᱚ ᱞᱟᱹᱜᱤᱭᱟᱹ ᱯᱟᱲᱟᱣ ᱠᱟᱱ ᱛᱟᱵᱚᱱᱟ ᱟᱵᱚᱣᱟᱜ ᱥᱟᱱᱛᱟᱞᱤ ᱯᱷᱤᱞᱢ ᱟᱨ ᱮᱞᱵᱟᱢ ᱡᱚᱜᱚᱛ ᱨᱮᱱ ᱥᱩᱯᱟᱨ ᱥᱴᱟᱨ ᱢᱟᱱᱚᱛᱟᱱ ᱯᱚᱝᱠᱚᱡᱽ ᱢᱩᱨᱢᱩ ᱟᱨ ᱥᱟᱶᱛᱮᱱ ᱠᱚ᱾ ᱟᱥᱟ ᱠᱤ ᱠᱤᱨᱚᱱ, ᱥᱟᱱᱛᱟᱞᱤ ᱛᱮᱵᱚᱱ ᱢᱮᱱ ᱞᱮᱠᱷᱟᱱ ᱢᱟᱨᱥᱟᱞ ᱨᱮᱱᱟᱜ ᱟᱸᱥ, ᱨᱮ ᱦᱚᱯ ᱜᱞᱳᱵᱟᱞ ᱢᱟᱨᱠᱮᱴᱤᱝ ᱯᱨᱟᱭᱵᱷᱮᱴ ᱞᱤᱢᱤᱴᱮᱰ, ᱢᱤᱫ ᱥᱚᱝᱥᱛᱷᱟ ᱥᱮᱫ ᱠᱷᱚᱱ ᱵᱮᱱᱟᱜ ᱠᱟᱱ ᱨᱮᱦᱮᱫ ᱨᱟᱱ ᱟᱭᱩᱨᱵᱮᱫᱤᱠ ᱢᱮᱰᱤᱥᱤᱱ ᱨᱮᱱᱟᱜ ᱠᱚ ᱯᱨᱚᱪᱟᱨ ᱯᱨᱚᱥᱟᱨᱮᱜᱼᱟ᱾ ᱥᱟᱱᱛᱟᱞ ᱯᱟᱨᱜᱟᱱᱟ ᱨᱮᱱ ᱟᱹᱰᱤᱜᱟᱱ ᱦᱚᱲ ᱱᱚᱣᱟ ᱥᱚᱝᱥᱛᱷᱟ ᱨᱮᱱᱟᱜ ᱨᱟᱱ ᱡᱚᱢ ᱠᱟᱛᱮ ᱠᱚ ᱱᱟᱯᱟᱭ ᱟᱠᱟᱱᱟ, ᱢᱮᱱᱠᱷᱟᱱ ᱱᱚᱣᱟ ᱨᱟᱱ ᱟᱹᱰᱤ ᱥᱟᱺᱜᱤᱧ ᱨᱮ ᱧᱟᱢᱚᱜ ᱠᱟᱱᱛᱮ ᱫᱮᱣᱜᱷᱚᱨ ᱡᱤᱞᱟ ᱯᱟᱞᱳᱡᱩᱲᱤ ᱯᱨᱚᱠᱷᱚᱸᱰ ᱰᱩᱢᱟᱹᱨᱤᱭᱟ ᱟᱛᱳ ᱨᱮᱱ ᱥᱚᱢᱟᱡᱽ ᱥᱩᱥᱟᱹᱨᱤᱭᱟᱹ ᱢᱟᱱᱚᱛᱟᱱ ᱨᱚᱢᱮᱥ ᱪᱚᱸᱫᱽᱨᱚ ᱴᱩᱰᱩ ᱟᱭᱟᱜ ᱚᱲᱟᱜ ᱨᱮᱜᱮ ᱱᱚᱣᱟ ᱨᱟᱱ ᱨᱮᱱᱟᱜ ᱚᱯᱷᱤᱥ ᱮ ᱡᱷᱤᱡ ᱠᱮᱜᱼᱟ᱾ ᱱᱚᱣᱟ ᱚᱯᱷᱤᱥ ᱡᱷᱤᱡ ᱠᱟᱹᱢᱤ ᱦᱚᱨᱟ ᱨᱮᱠᱚ ᱥᱮᱴᱮᱨ ᱞᱮᱱᱟ ᱱᱚᱣᱟ ᱥᱚᱝᱥᱛᱷᱟ ᱨᱮᱱ ᱱᱮᱥᱱᱟᱞ ᱯᱨᱚᱢᱳᱴᱟᱨ ᱟᱨ ᱮᱢᱵᱮᱥᱮᱰᱟᱨ ᱢᱟᱱᱚᱛᱟᱱ ᱥᱟᱱᱛᱟᱞᱟᱞ ᱵᱮᱥᱨᱟ, ᱚᱨᱵᱤᱱᱫ ᱡᱟᱫᱚᱵ ᱟᱨ ᱥᱟᱱᱛᱟᱞᱤ ᱯᱷᱤᱞᱢ ᱤᱱᱰᱟᱥᱴᱨᱤ ᱨᱮᱱ ᱥᱩᱯᱟᱨ ᱥᱴᱟᱨ ᱢᱟᱱᱚᱛᱟᱱ ᱯᱚᱝᱠᱚᱡᱽ ᱢᱩᱨᱢᱩ ᱫᱟᱫᱟ᱾ ᱚᱱᱟ ᱥᱟᱶᱛᱮ ᱥᱩᱨ ᱥᱟᱺᱜᱤᱧ ᱨᱮᱱ ᱜᱚᱜᱚ ᱵᱟᱵᱟ ᱟᱨ ᱵᱚᱭᱦᱟ ᱢᱤᱥᱨᱟ ᱛᱟᱠᱚ ᱦᱚᱸᱠᱚ ᱥᱮᱴᱮᱨ ᱞᱮᱱᱟ᱾ ᱢᱤᱫ ᱵᱟᱨ ᱱᱚᱝᱠᱟᱱ ᱦᱚᱲ ᱦᱚᱸᱠᱚ ᱥᱮᱴᱮᱨ ᱠᱟᱱ ᱛᱟᱦᱮᱱᱟ, ᱡᱟᱦᱟᱸᱭ ᱫᱚ ᱦᱟᱸᱜ ᱱᱚᱣᱟ ᱟᱥᱟ ᱠᱤ ᱠᱤᱨᱚᱱ ᱥᱚᱝᱥᱛᱷᱟ ᱨᱮᱱᱟᱜ ᱨᱟᱱ ᱡᱚᱢ ᱠᱟᱛᱮ ᱠᱚ ᱡᱩᱛ ᱟᱠᱟᱱᱟ ᱥᱮᱠᱚ ᱱᱟᱯᱟᱭ ᱟᱠᱟᱱᱟ᱾ ᱛᱚᱵᱮ ᱫᱮᱞᱟ ᱚᱸᱰᱮᱱᱟᱜ ᱜᱟᱞᱢᱟᱨᱟᱣ ᱨᱮ ᱢᱟᱱᱚᱛᱟᱱ ᱯᱚᱝᱠᱚᱡᱽ ᱢᱩᱨᱢᱩ ᱫᱟᱫᱟ ᱥᱟᱶᱛᱮ ᱢᱟᱱᱚᱛᱟᱱ ᱥᱟᱱᱛᱟᱞᱟᱞ ᱵᱮᱥᱨᱟ ᱫᱟᱫᱟ ᱪᱮᱫ ᱠᱚ ᱠᱟᱛᱷᱟ ᱠᱤᱱ ᱞᱟᱹᱭ ᱠᱮᱜᱼᱟ, ᱠᱷᱟᱴᱚ ᱢᱟᱪᱷᱟᱛᱮ ᱚᱱᱟ ᱵᱚᱱ ᱟᱸᱡᱚᱢᱟ᱾ ᱚᱱᱟ ᱥᱟᱶᱛᱮ ᱟᱵᱚᱣᱟᱜ ᱪᱮᱱᱮᱞ ᱨᱮ ᱪᱮᱫ ᱠᱚ ᱠᱟᱛᱷᱟ ᱠᱤᱱ ᱞᱟᱹᱭ ᱠᱮᱜᱼᱟ, ᱚᱱᱟ ᱦᱚᱸᱵᱚᱱ ᱟᱸᱡᱚᱢᱟ᱾ ᱟᱹᱰᱤ ᱦᱚᱲ ᱠᱚ ᱦᱤᱡᱩᱜᱼᱟ, ᱰᱷᱮᱨ ᱯᱚᱭᱥᱟ ᱮᱢᱟ ᱦᱩᱭᱩᱜᱼᱟ᱾ ᱟᱫᱚ ᱪᱮᱫ ᱞᱮᱠᱟ ᱪᱚᱠᱚ ᱧᱮᱞᱤᱧ, ᱢᱮᱛᱟᱹᱧ ᱠᱟᱱᱟ, ᱥᱩᱯᱟᱨ ᱥᱴᱟᱨ ᱠᱟᱱ ᱛᱟᱵᱚᱱᱟᱭ, ᱦᱤᱨᱳ ᱠᱟᱱ ᱛᱟᱵᱚᱱᱟᱭ, ᱯᱟᱥᱮ ᱮᱢ ᱫᱟᱲᱮᱭᱟᱜᱼᱟ᱾ ᱢᱮᱱᱠᱷᱟᱱ ᱮᱢ ᱫᱟᱲᱮᱭᱟᱜᱼᱟ ᱩᱱᱟᱹᱜ ᱦᱚᱲ? ᱚᱠᱚᱭ ᱦᱚᱸ ᱵᱟᱢ ᱮᱢ ᱫᱟᱲᱮᱭᱟᱜᱼᱟ᱾ ᱞᱮᱠᱤᱱ ᱱᱤᱛᱚᱜ ᱱᱚᱣᱟ ᱡᱤᱱᱤᱥ ᱧᱟᱢ ᱠᱟᱛᱮ ᱵᱚᱞᱮ ᱤᱧ ᱵᱩᱡᱷᱟᱹᱣ ᱧᱟᱢ ᱠᱮᱫᱟ ᱠᱤ ᱱᱚᱣᱟ ᱨᱮ ᱡᱩᱫᱤ ᱡᱟᱦᱟᱸᱭ ᱨᱳᱡᱽᱜᱟᱨ ᱦᱚᱸᱢ ᱮᱢ ᱫᱟᱲᱮᱭᱟᱭᱟ, ᱟᱹᱰᱤ ᱜᱟᱱ ᱦᱚᱲ ᱵᱚᱞᱮ ᱩᱱᱤᱭᱟᱜ ᱡᱤᱱᱫᱜᱤ ᱵᱚᱞᱮ ᱥᱩᱫᱷᱟᱹᱨ ᱦᱚᱪᱚ ᱫᱟᱲᱮᱭᱟᱛᱟᱭᱟ᱾ ᱟᱨ ᱱᱚᱣᱟ ᱟᱹᱰᱤ ᱢᱩᱥᱠᱤᱞᱟᱜ ᱪᱮᱫ ᱦᱚᱸ ᱵᱟᱝ ᱠᱟᱱᱟ᱾ ᱥᱮᱫᱟᱭ ᱟᱵᱚ ᱚᱠᱟ ᱠᱚᱴᱮᱡ ᱠᱟᱛᱮ ᱦᱟᱯᱲᱟᱢ ᱠᱚᱠᱚ ᱮᱢᱟ ᱵᱚᱱ ᱠᱟᱱ ᱛᱟᱦᱮᱸᱫ ᱨᱟᱱ, ᱚᱱᱟ ᱨᱟᱱ ᱠᱟᱱ ᱜᱮᱭᱟ᱾ ᱱᱚᱣᱟ ᱫᱚ ᱠᱚᱴᱮᱡ ᱴᱷᱤᱠ ᱜᱮᱭᱟ, ᱯᱮᱠᱮᱴ ᱨᱮ ᱵᱮᱱᱟᱣ ᱴᱷᱤᱠ ᱜᱮᱭᱟ᱾ ᱟᱵᱚ ᱱᱚᱣᱟ ᱨᱮ ᱴᱨᱮᱱᱤᱝ ᱦᱟᱛᱟᱣ ᱠᱟᱛᱮ, ᱚᱱᱞᱟᱭᱤᱱ ᱴᱨᱮᱱᱤᱝ ᱦᱟᱛᱟᱣ ᱠᱟᱛᱮ ᱟᱵᱚ ᱵᱚᱱ ᱪᱮᱫ ᱫᱟᱲᱮᱭᱟᱜᱼᱟ ᱟᱨ ᱮᱴᱟᱜ ᱦᱚᱲ ᱵᱚᱱ ᱪᱮᱫ ᱫᱟᱲᱮᱭᱟᱠᱚᱣᱟ ᱟᱨ ᱩᱱᱠᱩ ᱦᱚᱸ ᱱᱚᱰᱮ ᱠᱷᱚᱱ ᱯᱚᱭᱥᱟ ᱠᱚ ᱨᱳᱡᱽᱜᱟᱨ ᱫᱟᱲᱮᱭᱟᱜᱼᱟ ᱟᱨ ᱵᱚᱞᱮ ᱟᱵᱚᱣᱟᱜ ᱥᱣᱟᱥᱛᱷ ᱵᱚᱞᱮ ऑर्डर था, मैं बोला कि घर में अगर रहेंगे तो लड़ाई होगा, होगा कि नहीं होगा? क्या कि हम नौकरी को छोड़ के आए हैं। हम बोले, यार, घर रहेंगे तो झगड़ा होगा, इससे अच्छा होगा कि जहाँ जहाँ लोग मांग कर रहा है, वहीं हम चलते हैं। दोस्त, मैं घर से निकला और चैलेंज कर लिया, इसलिए आपके खाते में पैसा आया, मैं कुछ नहीं किया हूँ। और बोलते बोलते वो बोल दिया, अगर 2 घंटा आप इसको प्रमोशन करते हैं, बताते हैं, तो यहाँ से आप लाख रुपया महीना कमा सकते हैं। क्या बोला? लाख रुपया महीना कमा सकते हैं। जितना भी ᱡᱚᱦᱟᱨ ᱜᱮ, ᱥᱟᱱᱛᱟᱲᱤ ᱟᱲᱟᱝ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱱᱚᱰᱮ ᱥᱮᱴᱮᱨ ᱦᱩᱭ ᱠᱟᱱᱟ ᱛᱮᱦᱮᱧ ᱫᱚ ᱱᱚᱣᱟ ᱯᱟᱞᱚᱡᱩᱲᱤ ᱯᱨᱚᱠᱷᱚᱸᱰ ᱨᱮᱱᱟᱜ, ᱱᱚᱣᱟ ᱫᱚ ᱰᱩᱢᱨᱤᱭᱟ ᱟᱹᱛᱩ ᱠᱟᱱᱟ᱾ ᱛᱚ ᱱᱚᱰᱮ ᱜᱮ ᱢᱤᱫᱴᱮᱱ ᱜᱟᱞᱢᱟᱨᱟᱣ ᱛᱟᱦᱮᱸ ᱠᱟᱱᱟ ᱟᱨ ᱱᱚᱰᱮ ᱦᱟᱸᱜ ᱫᱟᱫᱟ ᱛᱟᱠᱚ ᱠᱚ ᱥᱮᱴᱮᱨ ᱠᱟᱱᱟ᱾ ᱟᱯᱮ ᱯᱮ ᱧᱮᱞ ᱩᱨᱩᱢ ᱤᱫᱤ ᱠᱟᱱ ᱜᱮᱭᱟ ᱱᱩᱭ ᱦᱟᱸᱜ, ᱡᱟᱦᱟᱸᱭ ᱫᱚ ᱦᱟᱲᱟᱢ ᱡᱟᱶᱟᱭ ᱢᱮᱱᱛᱮ ᱟᱹᱰᱤ ᱜᱮ ᱯᱷᱮᱢᱟᱥ ᱟᱠᱟᱱ ᱛᱟᱵᱚᱱᱟ ᱟᱵᱚ ᱥᱟᱱᱛᱟᱲ ᱥᱚᱢᱟᱡᱽ ᱛᱟᱞᱟᱨᱮ ᱥᱮ ᱮᱴᱟᱜ ᱥᱚᱢᱟᱡᱽ ᱛᱟᱞᱟ ᱨᱮᱦᱚᱸ ᱡᱟᱦᱟᱸᱭ ᱠᱚ ᱧᱮᱞ ᱟᱠᱟᱫᱮᱭᱟ, ᱢᱟᱱᱮ ᱟᱵᱚ ᱵᱚᱱ ᱢᱮᱱᱟ ᱯᱷᱤᱞᱢ ᱥᱴᱟᱨ ᱠᱟᱱ ᱛᱟᱵᱚᱱᱟᱭ᱾ ᱟᱨ ᱚᱱᱟ ᱥᱟᱶᱛᱮ ᱱᱩᱭ ᱫᱟᱫᱟ ᱢᱮᱱᱟᱭ ᱛᱟᱵᱚᱱᱟ, ᱟᱨᱦᱚᱸ ᱚᱱᱛᱮ ᱟᱨᱦᱚᱸ ᱨᱚᱢᱮᱥ ᱫᱟ ᱢᱮᱱᱟᱭ ᱛᱟᱵᱚᱱᱟ᱾ ᱛᱚ ᱱᱚᱰᱮ ᱦᱚᱸ ᱢᱤᱫᱴᱮᱱ ᱜᱟᱞᱢᱟᱨᱟᱣ ᱛᱟᱦᱮᱸ ᱠᱟᱱᱟ᱾ ᱛᱚ ᱚᱱᱟ ᱵᱟᱵᱚᱫ ᱛᱮᱜᱮ ᱦᱟᱸᱜ ᱱᱩᱭ ᱫᱟᱫᱟᱭ ᱞᱟᱹᱭ ᱟᱵᱚᱱᱟ᱾ ᱯᱟᱹᱦᱤᱞ ᱫᱟᱫᱟ, ᱟᱢᱟᱜ ᱩᱯᱨᱩᱢ ᱞᱟᱹᱭ ᱢᱮ᱾ ᱦᱮᱸ, ᱤᱧ ᱫᱚ ᱥᱟᱱᱛᱞᱟᱞ ᱵᱮᱥᱨᱟ ᱟᱨ ᱫᱮᱣᱜᱷᱚᱨ, ᱡᱷᱟᱲᱠᱷᱚᱸᱰ ᱠᱷᱚᱱ ᱠᱟᱹᱱᱟᱹᱧ᱾ ᱟᱨ ᱱᱚᱣᱟ ᱥᱚᱝᱥᱛᱷᱟ ᱨᱮ ᱦᱤᱡᱩᱜ ᱠᱷᱚᱱ ᱞᱟᱦᱟ ᱨᱮ ᱤᱧ ᱦᱚᱸᱧ ᱡᱚᱵ ᱠᱟᱱ ᱛᱟᱦᱮᱸᱜᱼᱟ᱾ ᱟᱨ ᱡᱚᱵ ᱥᱚᱢᱚᱭ ᱨᱮᱜᱮ ᱤᱧ ᱦᱚᱸᱧ ᱨᱩᱣᱟᱹ ᱞᱮᱱᱟ᱾ ᱟᱨ ᱢᱤᱫᱴᱮᱡ ᱵᱤᱢᱟᱨᱤ ᱛᱟᱦᱮᱸ ᱠᱟᱱ ᱛᱤᱧᱟᱹ, ᱥᱩᱜᱟᱨ᱾ ᱟᱨ ᱟᱭᱢᱟ ᱴᱷᱮᱱ ᱨᱟᱱ ᱦᱚᱪᱚ ᱞᱮᱱᱟ᱾ ᱟᱨ ᱰᱚᱠᱴᱚᱨ ᱠᱚ ᱢᱮᱛᱟᱹᱧ ᱛᱟᱦᱮᱸᱫ, "ᱯᱩᱨᱟᱹ ᱡᱤᱱᱫᱮᱜᱤ ᱨᱟᱱ ᱡᱚᱢ ᱦᱩᱭᱩᱜ ᱛᱟᱢᱟ᱾" ᱢᱮᱱᱠᱷᱟᱱ ᱛᱤᱨᱮ ᱱᱚᱣᱟ ᱥᱚᱝᱥᱛᱷᱟ ᱨᱮᱭᱟᱜ ᱨᱟᱱᱤᱧ ᱡᱚᱢ ᱞᱮᱫᱟ, ᱢᱟᱛᱨᱚ 15 ᱫᱤᱱ ᱨᱮ ᱯᱟᱣᱟᱨᱯᱷᱩᱞ ᱨᱤᱡᱟᱞᱴ ᱦᱮᱡ ᱮᱱᱟ᱾ ᱚᱱᱟ ᱨᱤᱡᱟᱞᱴ ᱧᱮᱞ ᱛᱮᱜᱮ ᱢᱤᱫ ᱵᱟᱨ ᱦᱚᱲᱤᱧ ᱞᱟᱹᱭᱟᱫ ᱠᱚᱣᱟ, ᱟᱨ ᱟᱭᱢᱟ ᱞᱮᱠᱟᱱ ᱦᱚᱲ ᱠᱚ ᱢᱚᱡᱽ ᱮᱱᱟ, ᱠᱮᱱᱥᱟᱨ ᱞᱮᱠᱟᱱ, ᱦᱟᱨᱴ ᱨᱮᱭᱟᱜ, ᱠᱤᱰᱱᱤ ᱨᱮᱭᱟᱜ, ᱯᱮᱨᱟᱞᱟᱭᱥᱤᱥ ᱨᱮᱭᱟᱜ, ᱟᱨ ᱤᱭᱩᱴᱨᱟᱥ ᱨᱮᱭᱟᱜ ᱯᱨᱚᱵᱞᱮᱢ, ᱚᱱᱠᱟᱱᱟᱜ ᱠᱚ ᱢᱚᱡᱽ ᱮᱱᱛᱮ, ᱟᱨ ᱞᱟᱹᱭ ᱞᱟᱹᱭ ᱛᱮᱜᱮ ᱟᱭᱢᱟ ᱯᱟᱥᱱᱟᱣ ᱮᱱᱟ᱾ ᱟᱨ ᱛᱮᱦᱮᱧ ᱱᱚᱣᱟ ᱪᱷᱮᱛᱨᱮ ᱡᱚ ᱞᱮ ᱡᱟᱨᱣᱟ ᱞᱮᱱ, ᱱᱚᱣᱟ ᱪᱷᱮᱛᱨᱮ ᱟᱹᱰᱤ ᱩᱛᱟᱹᱨ ᱚᱱᱠᱟᱱ ᱠᱚ ᱦᱚᱲ ᱠᱚ ᱢᱚᱡᱽ ᱠᱟᱱᱟ, ᱟᱨ ᱩᱱᱠᱩ ᱟᱹᱰᱤ ᱠᱚ ᱫᱤᱠᱠᱟᱹᱛᱚᱜ ᱠᱟᱱ ᱛᱟᱦᱮᱸᱫ᱾ ᱟᱫᱚ ᱚᱱᱟ ᱤᱭᱟᱹᱛᱮ ᱛᱮᱦᱮᱧ ᱨᱟᱢᱮᱥ ᱫᱟᱭ ᱱᱚᱰᱮ ᱢᱤᱫᱴᱮᱡ ᱜᱚᱴᱟ ᱠᱮᱫᱟ, ᱵᱟᱝ ᱦᱚᱲᱟᱜ ᱥᱚᱢᱚᱥᱥᱟ ᱚᱠᱟ ᱢᱮᱱᱟᱜ, ᱥᱟᱺᱜᱤᱧ ᱛᱮ ᱪᱟᱞᱟᱜ ᱦᱩᱭᱩᱜ ᱠᱟᱱ ᱛᱟᱠᱚ, ᱚᱱᱟ ᱨᱮᱭᱟᱜ ᱩᱯᱟᱹᱭ ᱱᱚᱰᱮ ᱵᱚᱱ ᱞᱟᱜᱟᱣᱟ ᱟᱨ ᱦᱚᱲ ᱵᱚᱱ ᱞᱟᱹᱭ ᱠᱚᱣᱟ᱾ ᱟᱨ ᱚᱱᱟ ᱨᱮᱭᱟᱜ ᱳᱯᱮᱱᱤᱝ ᱛᱮᱦᱮᱧ ᱛᱟᱦᱮᱸ ᱠᱟᱱᱟ, ᱵᱚᱞᱮ ᱡᱟᱦᱟᱸ ᱞᱮᱠᱟᱱ ᱨᱳᱜᱽ ᱜᱮ, ᱡᱟᱦᱟᱸ ᱨᱟᱱ ᱛᱮ ᱨᱟᱱ ᱛᱷᱟᱠᱟᱣ ᱠᱟᱱᱟ, ᱟᱜᱟᱨ ᱱᱚᱰᱮ 2 ᱠᱷᱚᱱ 3 ᱫᱤᱱ ᱡᱚᱢ ᱞᱮᱠᱷᱟᱱ ᱚᱱᱟ ᱛᱩᱨᱟᱹᱛ ᱨᱤᱡᱟᱞᱴ ᱮ ᱧᱟᱢᱟ᱾ ᱚᱱᱟ ᱤᱭᱟᱹᱛᱮ ᱛᱮᱦᱮᱧ ᱤᱧ ᱱᱤᱡᱮᱧ ᱧᱟᱢ ᱠᱮᱫᱟ, ᱟᱨ ᱡᱚᱵ ᱵᱤ ᱨᱤᱡᱟᱭᱤᱱ ᱠᱟᱛᱮ ᱯᱷᱩᱞ ᱴᱟᱭᱤᱢ ᱤᱧ ᱥᱴᱟᱨᱴ ᱟᱯ ᱠᱮᱫᱟ, ᱟᱨ ᱛᱮᱦᱮᱧ ᱟᱵᱚᱣᱟᱜ ᱵᱷᱟᱨᱚᱛ ᱨᱮᱭᱟᱜ 18 ᱥᱴᱮᱴ ᱤᱧ ᱪᱟᱞᱟᱜ ᱠᱟᱱᱟ, ᱟᱨ ᱤᱧ ᱞᱟᱹᱭ ᱟᱠᱚ ᱠᱟᱱᱟ᱾ ᱟᱨ ᱚᱱᱟ ᱫᱚ ᱢᱤᱫᱴᱮᱡ ᱢᱚᱛᱞᱚᱵ ᱵᱤᱢᱟᱨᱤ ᱚᱠᱚᱭ ᱟᱨ ᱵᱮᱨᱳᱡᱽᱜᱟᱨᱤ, ᱚᱱᱟ ᱥᱟᱶ ᱥᱟᱶᱛᱮ ᱥᱟᱺᱜᱤᱧᱚᱜ ᱠᱟᱱᱟ᱾ ᱛᱚ ᱡᱮᱢᱚᱱ ᱫᱟᱫᱟᱭ ᱞᱟᱹᱭ ᱠᱮᱜᱼᱟ ᱡᱮ ᱱᱚᱣᱟ ᱫᱚ ᱢᱤᱫᱴᱮᱱ ᱢᱟᱱᱮ ᱨᱟᱱ ᱠᱚ ᱡᱚᱢ ᱦᱚᱪᱚᱭᱮᱫ ᱠᱚᱣᱟ, ᱨᱟᱱ ᱠᱚ ᱮᱢᱟ ᱠᱚ ᱠᱟᱱᱟ ᱟᱨ ᱠᱚ ᱴᱷᱤᱠᱚᱜ ᱠᱟᱱᱟ᱾ ᱛᱚ ᱮᱭᱥᱮ ᱦᱚᱸ ᱟᱭᱢᱟ ᱱᱚᱝᱠᱟᱱᱟᱜ ᱢᱮᱱᱟᱜ ᱜᱮᱭᱟ, ᱡᱟᱦᱟᱸ ᱨᱮᱫᱚ ᱦᱟᱸᱜ ᱱᱚᱝᱠᱟ ᱠᱚ ᱵᱤᱡᱽᱱᱮᱥᱮᱫ ᱜᱮᱭᱟ, ᱡᱮᱭᱥᱮ ᱰᱟᱭᱨᱮᱠᱴ ᱵᱤᱡᱽᱱᱮᱥ ᱦᱟᱸᱜ, ᱡᱟᱦᱟᱱᱟᱜ ᱠᱚᱠᱚ ᱟᱹᱠᱷᱨᱤᱧᱮᱫ ᱜᱮᱭᱟ ᱠᱚ ᱥᱮ ᱨᱟᱱ ᱦᱚᱸᱠᱚ ᱟᱹᱠᱷᱨᱤᱧᱮᱫ ᱜᱮᱭᱟ, ᱢᱮᱱᱠᱷᱟᱱ ᱮᱱᱛᱮ ᱨᱮᱦᱚᱸ ᱢᱟᱱᱮ ᱟᱹᱰᱤᱜᱟᱱ ᱚᱱᱠᱟ ᱠᱚ ᱯᱷᱮᱞᱤᱭᱟᱨ ᱟᱠᱟᱱᱟ ᱠᱚ, ᱩᱱᱟᱹᱜ ᱦᱟᱸᱜ ᱵᱟᱠᱚ ᱴᱷᱤᱠ ᱟᱠᱟᱱᱟ ᱥᱮ ᱟᱨᱦᱚᱸ ᱵᱤᱡᱽᱱᱮᱥ ᱦᱟᱸᱜ ᱵᱟᱝ ᱞᱟᱦᱟᱣ ᱟᱠᱟᱱ ᱛᱟᱠᱚᱣᱟ᱾ ᱛᱚ ᱱᱚᱰᱮ ᱦᱟᱸᱜ ᱡᱟᱦᱟᱸᱭ ᱱᱤᱛᱚᱜ ᱤᱧ ᱞᱟᱹᱭᱟᱫ ᱯᱮᱭᱟ, ᱡᱟᱦᱟᱸ ᱫᱚ ᱯᱷᱤᱞᱢ ᱥᱴᱟᱨ ᱯᱚᱝᱠᱚᱡᱽ ᱫᱟ ᱱᱚᱰᱮ ᱢᱮᱱᱟᱭᱟ, ᱩᱱᱤ ᱵᱚᱱ ᱠᱩᱞᱤᱭᱮᱭᱟ᱾ ᱫᱟᱫᱟ, ᱢᱟᱱᱮ ᱪᱮᱫ ᱮᱢ ᱵᱩᱡᱽ ᱠᱮᱫ ᱛᱮ ᱱᱚᱣᱟ ᱨᱮᱢ ᱯᱷᱮᱰ ᱮᱱᱟ? ᱠᱟᱛᱷᱟ ᱫᱚ ᱱᱚᱝᱠᱟᱭᱮᱱᱟ ᱠᱤ ᱤᱧᱟᱹᱜ ᱠᱟᱹᱢᱤ ᱢᱟᱯᱮ ᱵᱟᱲᱟᱭ ᱜᱮᱭᱟ᱾ ᱯᱷᱤᱞᱢ ᱤᱧ ᱥᱩᱴᱤᱝ ᱛᱟᱵᱚᱱᱟ, ᱮᱞᱵᱟᱢ ᱤᱧ ᱥᱩᱴᱤᱝᱟ, ᱥᱮᱨᱮᱧ ᱤᱧ ᱵᱮᱱᱟᱣᱟ, ᱱᱚᱣᱟ ᱜᱮ ᱠᱟᱹᱢᱤ ᱛᱟᱦᱮᱸ ᱠᱟᱱ ᱛᱤᱧᱟᱹ᱾ ᱢᱮᱱᱠᱷᱟᱱ ᱨᱩᱣᱟᱹ ᱦᱟᱹᱥᱩ ᱢᱟᱵᱚᱱ ᱵᱟᱲᱟᱭ ᱜᱮᱭᱟ, ᱚᱠᱚᱭᱟᱜ ᱚᱲᱟᱜ ᱦᱚᱸ ᱵᱟᱭ ᱵᱟᱫᱚᱜᱼᱟ᱾ ᱟᱫᱚ ᱚᱱᱠᱟ ᱜᱮ ᱟᱞᱮ ᱜᱷᱟᱨᱚᱸᱡᱽ ᱨᱮᱦᱚᱸ ᱨᱩᱣᱟᱹ ᱦᱟᱹᱥᱩ ᱡᱚᱠᱷᱚᱱ ᱦᱮᱡ ᱮᱱᱟ, ᱟᱨ ᱤᱧ ᱦᱚᱸ ᱠᱷᱩᱵ ᱯᱟᱨᱮᱥᱟᱱ ᱨᱤᱧ ᱯᱟᱲᱟᱣᱱᱟ᱾ ᱜᱚᱴᱟ ᱫᱩᱱᱤᱭᱟᱹ ᱨᱮᱭᱟᱜ ᱨᱟᱱᱤᱧ ᱡᱚᱢ ᱞᱮᱜᱟ ᱠᱮᱫᱟᱞᱮ ᱚᱲᱟᱜ ᱨᱮᱱ ᱦᱚᱸ, ᱢᱮᱱᱠᱷᱟᱱ ᱢᱚᱡᱽ ᱜᱮ ᱵᱟᱞᱮ ᱢᱚᱡᱚᱜ ᱠᱟᱱ ᱛᱟᱦᱮᱸᱜᱼᱟ᱾ ᱟᱫᱚ ᱢᱩᱪᱟᱹᱫ ᱨᱮᱧ ᱜᱚᱴᱟ ᱠᱮᱫᱟ ᱠᱤ ᱫᱩᱱᱤᱭᱟᱹ ᱨᱮ ᱡᱟᱦᱟᱸ ᱛᱤᱱᱟᱹᱜ ᱨᱟᱱ ᱢᱮᱱᱟᱜᱼᱟ, ᱥᱟᱱᱟᱢ ᱨᱟᱱ ᱠᱤᱨᱤᱧ ᱠᱟᱛᱮᱧ ᱟᱹᱜᱩᱭᱟ, ᱵᱷᱟᱞᱟ ᱪᱮᱠᱟ ᱵᱟᱞᱮ ᱵᱮᱥᱚᱜᱼᱟ᱾ ᱟᱫᱚ ᱚᱱᱠᱟ ᱜᱮ ᱨᱟᱱ ᱥᱮᱸᱫᱽᱨᱟᱧ ᱞᱟᱜᱟᱣᱱᱟ ᱤᱧᱦᱚᱸ, ᱟᱨ ᱪᱮᱫ ᱪᱮᱫ ᱠᱚ ᱨᱟᱱ ᱢᱮᱱᱟᱜᱼᱟ ᱫᱩᱱᱤᱭᱟᱹ ᱨᱮ᱾ ᱥᱮᱸᱫᱽᱨᱟ ᱥᱮᱸᱫᱽᱨᱟ ᱛᱮ, ᱥᱮᱸᱫᱽᱨᱟ ᱥᱮᱸᱫᱽᱨᱟ ᱛᱮ ᱱᱚᱣᱟ ᱟᱥᱟ ᱠᱤ ᱠᱤᱨᱚᱱ ᱡᱟᱦᱟᱸ ᱥᱚᱝᱥᱛᱷᱟ ᱠᱟᱱᱟ, ᱱᱚᱣᱟ ᱨᱮ ᱟᱭᱩᱨᱵᱮᱫᱤᱠ ᱨᱟᱱ, ᱡᱟᱦᱟᱸ ᱫᱚᱵᱚᱱ ᱢᱮᱱ ᱠᱮᱭᱟ ᱨᱮᱦᱮᱫ ᱨᱟᱱ, ᱱᱚᱣᱟ ᱦᱟᱹᱵᱤᱡ ᱤᱧ ᱥᱮᱴᱮᱨᱮᱱᱟ᱾ ᱚᱲᱟᱜ ᱨᱮᱱ ᱦᱚᱲᱤᱧ ᱡᱚᱢ ᱦᱚᱪᱚ ᱠᱮᱫ ᱠᱚᱣᱟ ᱟᱨ ᱩᱱᱠᱩ ᱠᱚ ᱵᱮᱥ ᱮᱱᱟ᱾ ᱚᱱᱟ ᱵᱮᱥ ᱮᱱ ᱠᱷᱟᱱ ᱛᱮ ᱟᱹᱰᱤ ᱦᱟᱦᱟᱲᱟ ᱵᱚᱞᱮᱧ ᱟᱹᱭᱠᱟᱹᱣ ᱠᱮᱫᱟ ᱠᱤ ᱩᱱᱟᱹᱜ ᱵᱚᱪᱷᱚᱨ ᱠᱷᱚᱱ ᱤᱧ ᱞᱟᱸᱜᱟᱣ ᱠᱟᱱ ᱛᱟᱦᱮᱱᱟ, ᱟᱞᱮ ᱨᱟᱱ ᱛᱮ ᱵᱟᱞᱮ ᱵᱮᱥ ᱫᱟᱲᱮᱭᱟᱜ ᱠᱟᱱ ᱛᱟᱦᱮᱱᱟ, ᱟᱨ ᱱᱚᱰᱮ ᱱᱚᱜᱼᱚᱭ 2-3 ᱫᱤᱱ ᱡᱚᱢ ᱨᱮᱜᱮ ᱵᱚᱞᱮ ᱞᱮ ᱢᱚᱡᱽ ᱮᱱᱟ, ᱚᱱᱟᱧ ᱦᱟᱦᱟᱲᱟᱭᱮᱱᱟ ᱵᱚᱞᱮ᱾ ᱟᱫᱚ ᱚᱱᱟ ᱠᱷᱚᱡ ᱫᱚ ᱟᱫᱚ ᱯᱷᱤᱨ ᱟᱫᱚ ᱟᱨᱦᱚᱸ ᱵᱟᱲᱟᱭ ᱥᱟᱱᱟ ᱠᱤᱫᱤᱧᱟ ᱵᱚᱞᱮ ᱤᱧ ᱠᱤ ᱟᱹᱠᱷᱤᱨ ᱱᱚᱣᱟ ᱪᱮᱫ ᱨᱟᱱ ᱠᱟᱱᱟ ᱟᱨ ᱱᱚᱣᱟ ᱨᱮ ᱪᱮᱫ ᱞᱮᱠᱟ ᱪᱮᱫ ᱞᱮᱠᱟ ᱦᱚᱲ ᱵᱚᱞᱮ ᱥᱟᱹᱨᱤ ᱥᱮ ᱱᱟᱥᱮ ᱟᱨᱦᱚᱸ ᱮᱴᱟᱜ ᱠᱚᱠᱚ ᱵᱮᱥᱚᱜ ᱠᱟᱱᱟ ᱵᱚᱞᱮ᱾ ᱚᱱᱟ ᱨᱮᱭᱟᱜ ᱵᱚᱞᱮ ᱯᱟᱛᱟ ᱞᱟᱜᱟᱣ ᱤᱧ ᱮᱦᱚᱵ ᱨᱮᱧ ᱠᱩᱨᱩᱢᱩᱴᱩ ᱠᱮᱫᱟ᱾ ᱟᱫᱚ ᱱᱩᱭ ᱥᱟᱨ ᱜᱮ ᱞᱟᱹᱭ ᱟᱹᱫᱤᱧᱟ ᱠᱤ ᱟᱹᱰᱤ ᱜᱟᱱ ᱦᱚᱲ ᱚᱱᱠᱟ ᱟᱨᱦᱚᱸ ᱠᱚ ᱵᱮᱥ ᱟᱠᱟᱱᱟ᱾ ᱤᱧ ᱫᱚ ᱴᱷᱤᱠ ᱜᱮᱭᱟ ᱛᱚᱵᱮ ᱫᱮᱞᱟ ᱥᱮ ᱩᱱᱠᱩ ᱵᱚᱱ ᱧᱟᱯᱟᱢ ᱠᱚᱣᱟ᱾ ᱧᱟᱯᱟᱢ ᱠᱮᱫ ᱠᱚᱣᱟᱹᱧ ᱟᱨ ᱥᱟᱹᱨᱤ ᱜᱤᱧ ᱠᱩᱞᱤ ᱠᱮᱫ ᱠᱚᱣᱟ ᱟᱨ ᱩᱱᱠᱩ ᱠᱚ ᱞᱟᱹᱭ ᱠᱮᱫᱟ ᱡᱮ ᱵᱤᱢᱟᱨᱤ ᱛᱟᱦᱮᱸ ᱠᱟᱱ ᱛᱟᱠᱚᱣᱟ, ᱞᱟᱹᱴᱩ ᱞᱟᱹᱴᱩ ᱵᱤᱢᱟᱨᱤ, ᱡᱟᱦᱟᱸ ᱫᱚ ᱠᱤᱰᱱᱤ ᱨᱮ ᱯᱟᱹᱛᱷᱨᱤ ᱛᱟᱦᱮᱸ ᱠᱟᱱ ᱛᱟᱠᱚᱣᱟ, ᱚᱠᱚᱭ ᱫᱚ ᱠᱮᱱᱥᱟᱨ ᱛᱟᱦᱮᱸ ᱠᱟᱱ ᱛᱟᱠᱚᱣᱟ, ᱡᱟᱦᱟᱸ ᱫᱚ ᱞᱟᱠᱷ ᱞᱟᱠᱷ ᱴᱟᱠᱟ ᱯᱚᱭᱥᱟ ᱠᱚ ᱠᱷᱚᱨᱪᱟᱣ ᱟᱠᱟᱫ ᱛᱟᱦᱮᱱᱟ ᱟᱨ ᱨᱟᱱ ᱵᱮᱥ ᱠᱟᱛᱮ, ᱨᱟᱱ ᱵᱷᱟᱜᱟᱣ ᱠᱟᱛᱮ ᱠᱚ ᱡᱤᱨᱟᱹᱣ ᱠᱟᱱ ᱛᱟᱦᱮᱸᱜᱼᱟ᱾ ᱵᱚᱞᱮ ᱟᱨ ᱵᱟᱞᱮ ᱵᱮᱥᱚᱜᱼᱟ, ᱱᱤᱛᱚᱜ ᱫᱚᱞᱮ ᱜᱚᱡᱚᱜ ᱥᱮᱫ ᱜᱮ ᱪᱟᱞᱟᱜ ᱦᱩᱭᱩᱜᱼᱟ᱾ ᱢᱮᱱᱠᱷᱟᱱ ᱩᱱᱠᱩ ᱦᱚᱸ ᱱᱚᱰᱮᱱᱟᱜ ᱨᱟᱱ ᱡᱚᱢ ᱠᱟᱛᱮ ᱵᱚᱞᱮ ᱡᱟᱦᱟᱸ ᱞᱟᱠᱷ ᱴᱟᱠᱟ ᱠᱚ ᱠᱷᱚᱨᱪᱟᱣ ᱟᱠᱟᱫ ᱛᱟᱦᱮᱸᱫ ᱮᱴᱟᱜ ᱨᱮ, ᱟᱨ ᱱᱚᱰᱮ ᱢᱟᱛᱨᱚ 10 ᱥᱮ 15-20 ᱦᱟᱡᱟᱨ ᱴᱟᱠᱟ ᱠᱷᱚᱨᱪᱟ ᱠᱟᱛᱮ ᱩᱱᱠᱩ ᱱᱟᱣᱟ ᱡᱤᱱᱫᱮᱜᱤ ᱠᱚ ᱧᱟᱢ ᱠᱮᱫᱟ᱾ ᱟᱫᱚ ᱱᱚᱜᱼᱚ ᱱᱚᱣᱟ ᱡᱤᱱᱤᱥ ᱜᱮ ᱤᱧ ᱫᱚ ᱟᱹᱰᱤ ᱢᱚᱡᱽ ᱤᱧ ᱵᱩᱡᱷᱟᱹᱣ ᱠᱮᱫᱟ᱾ ᱟᱵᱚ ᱦᱚᱲ ᱦᱚᱯᱚᱱ ᱮᱭᱥᱮ ᱦᱚᱸᱵᱚᱱ ᱨᱮᱸᱜᱮᱡ ᱜᱮᱭᱟ ᱵᱚᱱ, ᱩᱱᱟᱹᱜ ᱞᱟᱠᱷ ᱞᱟᱠᱷ ᱴᱟᱠᱟ ᱯᱚᱭᱥᱟ ᱵᱟᱹᱱᱩᱜ ᱛᱟᱵᱚᱱᱟ᱾ ᱱᱤᱛᱚᱜ ᱢᱮᱰᱤᱠᱮᱞ ᱥᱟᱭᱮᱱᱥ ᱛᱤᱱᱟᱹᱜ ᱪᱮᱛᱟᱱ ᱛᱮ ᱪᱟᱞᱟᱣ ᱟᱠᱟᱱᱟ᱾ ᱦᱮᱸ, ᱢᱮᱱᱠᱷᱟᱱ ᱟᱵᱚ ᱥᱮᱫᱟᱭ ᱚᱠᱟ ᱦᱟᱯᱲᱟᱢ ᱟᱵᱚᱨᱮᱱ ᱨᱮᱦᱮᱫ ᱨᱟᱱ ᱠᱚᱴᱮᱡ ᱠᱟᱛᱮ ᱠᱚ ᱡᱚᱢ ᱦᱚᱪᱚᱭᱮᱫ ᱵᱚᱱ ᱛᱟᱦᱮᱸᱫ ᱟᱨ ᱠᱚ ᱮᱞᱟᱡᱮᱫ ᱵᱚᱱ ᱛᱟᱦᱮᱸᱫ ᱟᱵᱚ, ᱥᱮᱢ ᱚᱱᱠᱟᱱᱟᱜ ᱯᱨᱚᱥᱮᱥ ᱞᱮᱠᱟ ᱠᱟᱛᱮ ᱜᱮ ᱱᱚᱣᱟ ᱫᱚ ᱟᱵᱚ ᱨᱮᱦᱮᱫ ᱨᱟᱱ ᱠᱟᱱᱟ ᱥᱮ ᱡᱟᱹᱲᱤ ᱨᱟᱱ ᱠᱟᱱᱟ, ᱱᱮᱛᱟᱨ ᱫᱚ ᱟᱭᱩᱨᱵᱮᱫᱤᱠ ᱠᱚ ᱢᱮᱛᱟᱣᱟᱜ ᱠᱟᱱᱟ᱾ ᱟᱨ ᱚᱱᱠᱟ ᱠᱟᱛᱮ ᱵᱚᱞᱮ ᱱᱮᱪᱟᱨᱟᱞ ᱨᱩᱯ ᱛᱮ ᱟᱵᱚ ᱦᱚᱲ ᱵᱚᱱ ᱮᱞᱟᱡᱽ ᱫᱟᱲᱮᱭᱟᱠᱚᱣᱟ, ᱥᱮᱵᱟ ᱫᱟᱲᱮᱭᱟᱠᱚᱣᱟ ᱵᱚᱱ᱾ ᱱᱚᱜᱼᱚ ᱱᱚᱣᱟ ᱡᱤᱱᱤᱥ ᱵᱚᱞᱮ ᱢᱚᱡᱽ ᱤᱧ ᱫᱚᱧ ᱧᱮᱞ ᱠᱮᱫ ᱛᱮ ᱱᱚᱣᱟ ᱨᱮ ᱛᱮᱦᱮᱧ ᱱᱚᱰᱮ ᱥᱤᱴᱤ ᱯᱷᱨᱮᱱᱪᱟᱭᱡᱤ ᱚᱠᱟᱴᱟᱜ ᱠᱚ ᱢᱮᱛᱟᱜ ᱠᱟᱱᱟ, ᱱᱚᱣᱟ ᱯᱟᱞᱚᱡᱩᱲᱤ ᱯᱨᱚᱠᱷᱚᱸᱰ, ᱫᱮᱣᱜᱷᱚᱨ ᱡᱤᱞᱟ, ᱟᱥᱱᱟ ᱢᱳᱲ, ᱰᱩᱢᱨᱤᱭᱟ ᱨᱮ ᱱᱩᱭ ᱨᱚᱢᱮᱥ ᱫᱟ ᱦᱚᱛᱮ ᱛᱮ ᱱᱚᱛᱮᱱ ᱠᱚ ᱦᱚᱲ ᱵᱚᱞᱮ ᱵᱚᱱ ᱥᱮᱵᱟ ᱠᱚᱣᱟ, ᱚᱱᱟ ᱵᱟᱠᱷᱨᱟ ᱜᱮ ᱱᱚᱰᱮ ᱛᱮᱦᱮᱧ ᱟᱵᱚᱨᱮᱱ ᱪᱤᱯ ᱜᱮᱥᱴ ᱱᱩᱭ ᱥᱟᱨ ᱮ ᱛᱟᱦᱮᱸ ᱠᱟᱱᱟ᱾ ᱱᱩᱭ ᱦᱚᱛᱮ ᱛᱮ ᱱᱚᱣᱟ ᱩᱫᱽᱜᱷᱟᱴᱚᱱ ᱦᱩᱭᱱᱟ, ᱟᱹᱰᱤ ᱜᱟᱱ ᱦᱚᱲ ᱱᱚᱰᱮ ᱠᱚ ᱡᱟᱨᱣᱟᱭᱮᱱᱟ, ᱟᱸᱡᱚᱢ ᱤᱫᱤ ᱠᱮᱫᱟ ᱠᱚ᱾ ᱟᱨ ᱛᱮᱦᱮᱧ ᱫᱚ ᱚᱱᱟ ᱨᱮᱭᱟᱜ ᱜᱮ ᱥᱩᱨᱩᱣᱟᱛ ᱱᱚᱰᱮ ᱠᱷᱚᱡ ᱛᱟᱦᱮᱸ ᱠᱟᱱ ᱛᱟᱵᱚᱱᱟ᱾ ᱡᱮᱭᱥᱮ ᱟᱢᱮᱢ ᱞᱟᱹᱭ ᱠᱮᱜᱼᱟ ᱡᱮ ᱱᱚᱣᱟ ᱠᱷᱚᱱᱟᱜ ᱤᱱᱠᱟᱢ ᱦᱚᱸ ᱦᱩᱭᱩᱜ ᱠᱟᱱᱟ, ᱥᱮ ᱚᱱᱟ ᱫᱚ ᱪᱮᱫ ᱞᱮᱠᱟ ᱠᱟᱛᱮ ᱦᱩᱭᱩᱜ ᱠᱟᱱᱟ? ᱦᱮᱸ᱾ ᱨᱟᱱ ᱢᱟ ᱟᱭᱢᱟ ᱠᱚ ᱡᱚᱢᱮᱫ ᱜᱮ, ᱡᱮᱢᱚᱱ ᱮᱞᱳᱯᱮᱛᱷᱤ ᱠᱚ ᱨᱟᱱ ᱠᱚ ᱡᱚᱢᱮᱫ ᱜᱮ, ᱢᱮᱱᱠᱷᱟᱱ ᱚᱱᱟ ᱠᱷᱚᱱ ᱫᱚ ᱤᱱᱠᱟᱢ ᱵᱟᱝ ᱦᱩᱭᱩᱜ ᱠᱟᱱᱟ᱾ ᱟᱨᱦᱚᱸ ᱮᱴᱟᱜᱟᱜ ᱨᱟᱱ ᱦᱚᱸᱠᱚ ᱡᱚᱢᱮᱫ ᱜᱮᱭᱟ᱾ ᱱᱚᱣᱟ ᱥᱚᱝᱥᱛᱷᱟ ᱠᱟᱱᱟ ᱡᱮ, ᱱᱚᱣᱟ ᱥᱚᱝᱥᱛᱷᱟ ᱫᱚᱭ ᱢᱮᱱᱫᱟ ᱱᱤᱛᱚᱜ ᱟᱵᱚ 95% ᱦᱚᱲ ᱵᱤᱢᱟᱨ ᱢᱮᱱᱟᱜ ᱵᱚᱱᱟ᱾ ᱟᱨ 95% ᱦᱚᱲ ᱵᱮᱨᱳᱡᱽᱜᱟᱨ ᱦᱚᱸ ᱢᱮᱱᱟᱜ ᱵᱚᱱᱟ᱾ ᱟᱫᱚ ᱱᱚᱣᱟ ᱥᱚᱝᱥᱛᱷᱟ ᱫᱚ ᱢᱤᱫᱴᱮᱱ, ᱢᱟᱱᱮ, ᱚᱱᱟ ᱫᱚ ᱱᱤᱛᱚᱜ ᱞᱟᱹᱞᱟᱹᱭ ᱢᱩᱥᱠᱤᱞ ᱜᱮᱭᱟ ᱵᱚᱞᱮ, ᱪᱮᱫ ᱞᱮᱠᱟ ᱠᱟᱛᱮ ᱱᱚᱣᱟ ᱦᱚᱲ ᱨᱳᱡᱽᱜᱟᱨ ᱮ ᱮᱢᱟ ᱠᱚ ᱠᱟᱱᱟ, ᱪᱮᱫ ᱞᱮᱠᱟ ᱠᱟᱛᱮ ᱵᱮᱥᱮᱫ ᱠᱚᱣᱟ᱾ ᱤᱱᱴᱟᱨᱵᱷᱤᱭᱩ ᱨᱮᱫᱚ ᱩᱱᱟᱹᱜ ᱜᱟᱱ ᱞᱟᱹᱭ ᱫᱚ ᱱᱟᱦᱟᱜ ᱥᱚᱢᱵᱷᱚᱵ ᱵᱟᱹᱱᱩᱜᱼᱟ, ᱞᱮᱠᱤᱱ ᱨᱳᱡᱽᱜᱟᱨ ᱦᱚᱸᱭ ᱮᱢᱟ ᱠᱚ ᱠᱟᱱᱟ ᱟᱨ ᱦᱚᱲ ᱨᱟᱱ ᱦᱚᱸᱭ ᱵᱮᱥᱮᱫ ᱠᱚᱣᱟ ᱵᱚᱞᱮ᱾ ᱟᱫᱚ ᱯᱷᱤᱨ ᱠᱟᱵᱷᱤ ᱯᱟᱨᱥᱚᱱᱟᱞᱤ ᱵᱚᱱ ᱫᱩᱲᱩᱵ ᱧᱟᱯᱟᱢᱚᱜᱼᱟ, ᱛᱟᱦᱚᱞᱮ ᱱᱚᱣᱟ ᱨᱮᱭᱟᱜ ᱯᱨᱚᱥᱮᱥ ᱟᱨᱦᱚᱸ ᱞᱟᱦᱟ ᱥᱮᱫ ᱵᱚᱱ ᱞᱟᱹᱭ ᱟᱫᱚ ᱱᱟᱥᱮᱭᱟᱜ ᱮᱱᱛᱮ ᱨᱮᱦᱚᱸ ᱞᱟᱹᱭ ᱛᱟᱵᱚᱱ ᱢᱮ, ᱪᱮᱫ ᱪᱤᱠᱟᱹ ᱦᱩᱭᱩᱜ ᱛᱟᱠᱚᱣᱟ? ᱢᱟᱱ ᱞᱮ ᱠᱤ ᱡᱟᱦᱟᱸᱭ ᱱᱚᱣᱟ ᱨᱮ ᱤᱱᱠᱟᱢ ᱦᱚᱸ ᱥᱟᱱᱟᱭᱮᱫᱮ ᱠᱟᱱᱟ ᱟᱨ ᱵᱮᱥᱚᱜ ᱥᱟᱱᱟᱭᱮᱫᱮ ᱠᱟᱱᱟ, ᱚᱱᱠᱟ ᱨᱟᱱ ᱤᱭᱟᱹ ᱥᱟᱱᱟᱭᱮᱫᱮ᱾ ᱥᱚᱵᱥᱮ ᱯᱟᱦᱞᱮ ᱢᱟ ᱩᱱᱤ ᱱᱚᱣᱟ ᱨᱮᱭᱟᱜ ᱨᱟᱱ ᱡᱚᱢ ᱦᱩᱭᱩᱜ ᱛᱟᱭᱟ᱾ ᱡᱩᱫᱤ ᱟᱢᱮᱢ ᱵᱤᱢᱟᱨ ᱠᱟᱱᱟ, ᱡᱟᱦᱟᱸ ᱵᱟᱝ ᱡᱟᱦᱟᱸ ᱢᱮᱰᱤᱠᱮᱞ ᱨᱮ ᱨᱟᱱᱮᱢ ᱦᱟᱛᱟᱣᱮᱫ ᱠᱟᱱ ᱜᱮᱭᱟ, ᱯᱚᱭᱥᱟᱢ ᱠᱷᱚᱨᱪᱟᱭᱮᱫ ᱠᱟᱱ ᱜᱮᱭᱟ, ᱟᱢ ᱱᱚᱰᱮᱱᱟᱜ ᱨᱟᱱ ᱡᱚᱢ ᱠᱟᱛᱮ ᱵᱮᱥᱚᱜ ᱢᱮ᱾ ᱵᱮᱥᱚᱜ ᱟᱢ ᱛᱤᱨᱮ, ᱩᱱᱨᱮ ᱟᱢ ᱯᱩᱨᱟᱹ ᱯᱷᱩᱞ ᱠᱚᱱᱯᱷᱤᱰᱮᱱᱥ ᱠᱮ ᱥᱟᱛᱷ ᱮᱢ ᱢᱮᱱ ᱫᱟᱲᱮᱭᱟᱜᱼᱟ, ᱦᱮᱸ, ᱱᱚᱣᱟ ᱨᱟᱱᱮ ᱠᱟᱹᱢᱤᱭᱮᱫᱟ᱾ ᱟᱨ ᱚᱱᱠᱟ ᱞᱮᱠᱟᱛᱮ ᱟᱢ ᱡᱟᱦᱟᱸᱭ ᱜᱮ ᱥᱟᱞᱦᱟᱢ ᱮᱢ ᱫᱟᱲᱮᱣᱟᱭᱟ ᱠᱤ ᱟᱢ ᱦᱚᱸ ᱡᱚᱢ ᱢᱮ, ᱟᱢ ᱦᱚᱸ ᱡᱚᱢ ᱢᱮ, ᱟᱢ ᱦᱚᱸ ᱡᱚᱢ ᱢᱮ, ᱯᱟᱸᱪ ᱞᱮᱠᱟᱱ ᱦᱚᱲ ᱟᱢᱮᱢ ᱞᱟᱹᱭ ᱟᱫᱮ ᱠᱷᱟᱡ ᱠᱷᱟᱹᱞᱤ, ᱥᱟᱞᱦᱟᱢ ᱮᱢᱟᱣᱟᱫᱮ ᱠᱷᱟᱡ ᱠᱷᱟᱹᱞᱤ, ᱥᱟᱞᱦᱟᱢ ᱮᱢᱟᱣᱟᱫᱮᱭᱟ, ᱞᱟᱹᱭ ᱪᱟᱞ ᱟᱫᱮᱭᱟᱢ, ᱟᱨ ᱟᱢᱟᱜ ᱠᱷᱟᱛᱟ ᱨᱮ ᱯᱚᱭᱥᱟ ᱦᱤᱡᱩᱜᱼᱟ᱾ ᱱᱮᱜᱼᱮ ᱱᱤᱭᱟᱹ ᱜᱮ ᱯᱨᱚᱥᱮᱥ ᱫᱚ ᱢᱮᱱᱟᱜᱼᱟ᱾ ᱤᱱᱟᱹ ᱜᱮ ᱯᱨᱚᱥᱮᱥ ᱫᱚ ᱠᱟᱱᱟ᱾ ᱦᱮᱸ᱾ ᱟᱪᱪᱷᱟ, ᱟᱪᱪᱷᱟ᱾ ᱟᱨ ᱡᱟᱦᱟᱱᱟᱜ ᱯᱚᱭᱥᱟ ᱠᱚᱦᱚᱸ ᱞᱟᱜᱟᱜ ᱠᱟᱱᱟ ᱥᱮ ᱪᱮᱫ? ᱪᱮᱫ ᱯᱚᱭᱥᱟ ᱦᱚᱸ ᱵᱟᱝ᱾ ᱟᱪᱪᱷᱟ, ᱟᱪᱪᱷᱟ᱾ ᱢᱤᱫ ᱱᱤᱭᱟᱹ ᱯᱚᱭᱥᱟ ᱵᱟᱝ ᱫᱚ ᱠᱤᱥᱤ ᱠᱚ ᱯᱚᱭᱥᱟ ᱫᱮᱱᱟ ᱦᱮ ᱱᱟ ᱠᱤᱥᱤ ᱥᱮ ᱯᱚᱭᱥᱟ ᱞᱮᱱᱟ᱾ ᱡᱮᱭᱥᱮ ᱠᱤ ᱯᱩᱨᱟᱹ ᱯᱷᱨᱤ ᱚᱯᱷ ᱠᱚᱥᱴ᱾ ᱵᱟᱝᱟ, ᱡᱟᱦᱟᱸᱴᱟᱜ ᱱᱤᱝᱠᱟ ᱦᱚᱸ ᱢᱤᱫ ᱵᱟᱨ ᱥᱚᱝᱥᱛᱷᱟ ᱢᱮᱱᱟᱜᱼᱟ ᱥᱮ ᱠᱳᱢᱯᱟᱱᱤ ᱵᱚᱱ ᱢᱮᱱᱟ, ᱡᱟᱦᱟᱸ ᱨᱮᱫᱚ ᱯᱚᱭᱥᱟ ᱦᱟᱸᱜ ᱠᱚ ᱦᱟᱛᱟᱣᱮᱫ ᱛᱟᱠᱚᱣᱟ ᱚᱱᱠᱟᱱᱟᱜ᱾ ᱪᱮᱫ ᱯᱚᱭᱥᱟ ᱦᱚᱸ ᱵᱟᱝ᱾ ᱟᱪᱪᱷᱟ᱾ ᱟᱫᱚ ᱡᱩᱫᱤ ᱯᱚᱭᱥᱟ ᱠᱚ ᱦᱟᱛᱟᱣᱮᱫ ᱠᱟᱱ ᱠᱷᱟᱱ ᱚᱱᱟ ᱫᱚ ᱜᱟᱞᱟᱛ ᱠᱟᱱᱟ᱾ ᱥᱟᱢᱟᱱ ᱨᱮᱭᱟᱜ ᱮᱠᱮᱱ ᱯᱚᱭᱥᱟ ᱞᱟᱜᱟᱜᱼᱟ, ᱟᱢ ᱚᱠᱟ ᱡᱟᱹᱨᱩᱲ ᱠᱟᱜ ᱢᱮᱭᱟ, ᱠᱷᱩᱜ ᱫᱟᱢ ᱥᱮ ᱢᱟᱸᱫᱟ ᱢᱮᱱᱟᱜ ᱛᱟᱢᱟ ᱥᱮ ᱞᱟᱡ ᱦᱟᱹᱥᱩᱭᱮᱫ ᱢᱮᱭᱟ, ᱜᱮᱥ ᱠᱟᱱ ᱛᱟᱢᱟ, ᱟᱢ ᱚᱱᱟ ᱥᱟᱢᱟᱱ ᱠᱷᱟᱹᱞᱤ ᱤᱞᱟᱡᱽ ᱞᱟᱹᱜᱤᱫ ᱟᱢ ᱠᱤᱨᱤᱧ ᱢᱮ ᱟᱨ ᱡᱚᱢ ᱢᱮ, ᱟᱨ ᱥᱟᱹᱨᱤᱜᱮᱢ ᱵᱮᱥ ᱞᱮᱱᱠᱷᱟᱡ, ᱵᱮᱥᱚᱜ ᱟᱢ, ᱟᱢ ᱯᱟᱹᱛᱭᱟᱹᱣ ᱡᱟᱱᱟᱢᱟ, ᱚᱱᱟ ᱡᱤᱱᱤᱥ ᱜᱮ ᱟᱢ ᱦᱚᱲᱮᱢ ᱞᱟᱹᱭ ᱟᱠᱚᱣᱟ᱾ ᱱᱤᱭᱟᱹ ᱜᱮ ᱠᱟᱹᱢᱤ ᱠᱟᱱᱟ᱾ ᱟᱫᱚ ᱫᱟ, ᱛᱟᱦᱞᱮ ᱛᱚ ᱱᱮᱛᱟᱨ ᱫᱚᱢ ᱵᱮᱱᱟᱣᱮᱫ ᱛᱟᱵᱚᱱᱟ ᱥᱮ ᱵᱷᱤᱰᱤᱭᱳ ᱠᱚᱫᱚ? ᱮᱠᱫᱚᱢ ᱵᱮᱱᱟᱣᱮᱫ ᱛᱟᱵᱚᱱᱟ᱾ ᱚᱱᱟ ᱠᱚ ᱱᱤᱛᱚᱜ ᱯᱮ ᱯᱮ ᱜᱚᱴᱮᱡ ᱯᱷᱤᱞᱢ ᱤᱧᱟᱹᱜ ᱦᱤᱡᱩᱜ ᱠᱟᱱ ᱛᱤᱧᱟ᱾ ᱟᱪᱪᱷᱟ᱾ ᱰᱷᱩᱠᱱᱤ ᱦᱤᱡᱩᱜ ᱠᱟᱱ ᱛᱤᱧᱟ, ᱥᱩᱱᱛᱩ ᱜᱩᱛᱤ ᱦᱤᱡᱩᱜ ᱠᱟᱱ ᱛᱤᱧᱟ, ᱟᱨ ᱢᱤᱫᱴᱮᱱ ᱦᱮᱸ ᱯᱷᱤᱞᱢ ᱦᱤᱡᱩᱜ ᱠᱟᱱ ᱛᱤᱧᱟ᱾ ᱟᱪᱪᱷᱟ, ᱚᱱᱟ ᱠᱚᱫᱚ ᱥᱩᱴᱤᱝ ᱥᱟᱹᱛ ᱠᱟᱱᱟ? ᱦᱮᱸ, ᱚᱱᱟ ᱢᱟ ᱤᱧᱟᱹᱜ ᱠᱟᱹᱢᱤ ᱠᱟᱱᱟ ᱛᱚ᱾ ᱟᱪᱪᱷᱟ᱾ ᱚᱱᱟ ᱫᱚ ᱤᱧᱟᱹᱜ ᱠᱟᱹᱢᱤ ᱠᱟᱱᱟ, ᱚᱱᱟ ᱫᱚ ᱥᱚᱢᱟᱡᱽ ᱨᱮᱭᱟᱜ ᱠᱟᱹᱢᱤ ᱠᱟᱱᱟ᱾ ᱟᱫᱚ ᱱᱚᱣᱟ ᱛᱮ, ᱱᱚᱣᱟᱢ ᱠᱟᱹᱢᱤᱭᱮᱫᱟ, ᱱᱚᱣᱟ ᱛᱮ ᱟᱢᱟᱜ ᱥᱩᱴᱤᱝ ᱨᱮ ᱵᱟᱝ ᱤᱯᱷᱮᱠᱴ ᱯᱟᱲᱟᱜ ᱠᱟᱱᱟ? ᱵᱟᱝ ᱤᱯᱷᱮᱠᱴ ᱯᱟᱲᱟᱜ ᱠᱟᱱᱟ᱾ ᱚᱱᱟᱜᱮ ᱚᱱᱟ ᱥᱚᱢᱚᱭ ᱨᱮᱭᱟᱜ ᱯᱨᱚᱵᱚᱱᱫᱷᱚᱱ ᱢᱮᱱᱟᱜᱼᱟ ᱱᱚᱣᱟ ᱨᱮ᱾ ᱟᱪᱪᱷᱟ᱾ ᱴᱟᱭᱤᱢ ᱢᱮᱱᱮᱡᱽᱢᱮᱱᱴ ᱢᱮᱱᱟᱜᱼᱟ᱾ ᱡᱮᱭᱥᱮ ᱪᱟᱦᱮ ᱯᱨᱚᱫᱷᱟᱱ ᱢᱚᱱᱛᱨᱤ ᱟᱨ ᱢᱩᱠᱷᱭᱚ ᱢᱚᱱᱛᱨᱤ ᱪᱮᱫ ᱞᱮᱠᱟ ᱩᱱᱟᱹᱜ ᱫᱤᱥᱚᱢ ᱨᱮᱠᱚ ᱠᱟᱹᱢᱤ ᱫᱟᱲᱮᱭᱟᱜ ᱠᱟᱱᱟ, ᱩᱱᱟᱹᱜ ᱦᱚᱲᱟᱜ, ᱦᱮᱸ ᱥᱮ? ᱦᱮᱸ, ᱦᱮᱸ, ᱦᱮᱸ᱾ ᱛᱚ ᱥᱚᱢᱚᱭ ᱨᱮᱭᱟᱜ ᱯᱨᱚᱵᱚᱱᱫᱷᱚᱱ ᱠᱟᱛᱮ ᱠᱚ ᱠᱟᱹᱢᱤᱭᱮᱫᱟ᱾ ᱦᱮᱸ, ᱦᱮᱸ᱾ ᱵᱟᱥ ᱚᱱᱟ ᱡᱤᱱᱤᱥ ᱜᱮ ᱡᱩᱫᱤ ᱟᱢ ᱥᱚᱢᱚᱭ ᱢᱮᱱᱮᱡᱽᱢᱮᱱᱴ ᱠᱟᱛᱮ ᱮᱢ ᱠᱟᱹᱢᱤ ᱠᱷᱟᱱ ᱫᱚ ᱟᱹᱰᱤ ᱜᱟᱱ ᱠᱟᱹᱢᱤᱢ ᱠᱟᱹᱢᱤ ᱫᱟᱲᱮᱭᱟᱜᱼᱟ, ᱠᱳᱭ ᱫᱤᱠᱠᱟᱛ ᱫᱚ ᱵᱟᱝ ᱠᱟᱱᱟ᱾ ᱟᱪᱪᱷᱟ, ᱴᱷᱤᱠ ᱜᱮᱭᱟ, ᱞᱟᱹᱭ ᱠᱚ ᱛᱟᱵᱚᱱ ᱢᱮ ᱠᱟᱹᱡ ᱥᱟᱵᱥᱠᱨᱟᱭᱵᱟᱨ ᱠᱚ, ᱱᱚᱣᱟ ᱥᱟᱱᱛᱟᱞᱤ ᱟᱲᱟᱝ ᱨᱮᱱ᱾ ᱛᱚᱵᱮ ᱴᱷᱤᱠ ᱜᱮᱭᱟ, ᱛᱮᱦᱮᱧ ᱱᱩᱭ ᱟᱵᱚ ᱛᱟᱞᱟᱨᱮ ᱱᱚᱰᱮ ᱱᱩᱭ ᱥᱟᱱᱛᱟᱞᱤ ᱟᱲᱟᱝ ᱨᱮᱱ ᱵᱟᱹᱵᱩ ᱦᱮᱡ ᱥᱮᱴᱮᱨᱮᱱᱟᱭ ᱟᱨ ᱟᱯᱮ ᱠᱚ ᱟᱹᱰᱤ ᱢᱚᱡᱽ ᱢᱚᱡᱽ ᱠᱟᱛᱷᱟ ᱞᱟᱦᱟ ᱠᱷᱚᱱ ᱦᱚᱸᱭ ᱞᱟᱹᱭ ᱟᱹᱜᱩ ᱟᱠᱟᱫ ᱯᱮᱭᱟ ᱟᱨ ᱛᱮᱦᱮᱧ ᱟᱹᱰᱤ ᱢᱚᱡᱽ ᱡᱟᱱᱠᱟᱨᱤ ᱱᱚᱜᱼᱚᱭ ᱮᱢᱟᱣᱟᱯᱮ ᱠᱟᱱᱟ᱾ ᱟᱨ ᱱᱩᱭᱟᱜ ᱪᱮᱱᱮᱞ ᱚᱠᱟᱴᱟᱜ ᱠᱟᱱ ᱛᱟᱭᱟ, ᱚᱱᱟ ᱥᱟᱵᱥᱠᱨᱟᱭᱤᱵ ᱛᱟᱭ ᱯᱮ᱾ ᱟᱨ ᱱᱚᱣᱟ ᱟᱥᱟ ᱠᱤ ᱠᱤᱨᱚᱱ ᱨᱮᱭᱟᱜ ᱡᱚᱛᱚ ᱠᱷᱚᱡ ᱡᱟᱦᱟᱱᱟᱜ ᱜᱮ ᱡᱩᱫᱤ ᱵᱟᱲᱟᱭ ᱥᱟᱱᱟ ᱯᱮᱭᱟ ᱟᱨᱦᱚᱸ ᱵᱷᱤᱛᱨᱤ ᱠᱷᱟᱸᱫᱽᱨᱤᱝ ᱠᱟᱛᱷᱟ, ᱛᱚ ᱱᱩᱭ ᱯᱷᱳᱱ ᱠᱟᱛᱮ ᱯᱮ ᱠᱩᱞᱤ ᱫᱟᱲᱮᱣᱟᱭᱟ, ᱩᱱᱤ ᱟᱞᱮ ᱟᱯᱮ ᱴᱷᱮᱱ ᱡᱳᱜᱟᱡᱳᱜᱽ ᱦᱚᱪᱚ ᱫᱟᱲᱮᱭᱟᱯᱮᱭᱟ᱾ ᱴᱷᱤᱠ ᱜᱮᱭᱟ ᱫᱟ, ᱟᱹᱰᱤ ᱥᱟᱨᱦᱟᱣ᱾ ᱴᱷᱤᱠ ᱜᱮᱭᱟ, ᱢᱟ ᱡᱚᱛᱚ ᱠᱚ ᱡᱚᱦᱟᱨ᱾ ᱟᱨ ᱱᱚᱰᱮ ᱡᱟᱦᱟᱸ ᱚᱯᱷᱤᱥ ᱳᱯᱮᱱᱤᱝ ᱦᱩᱭᱱᱟ ᱥᱮ ᱱᱚᱰᱮ ᱡᱟᱦᱟᱸ ᱨᱟᱱ ᱨᱮᱱᱟᱜ ᱥᱴᱳᱨ ᱱᱚᱰᱮ ᱳᱯᱮᱱᱤᱝ ᱦᱩᱭᱱᱟ, ᱛᱚ ᱚᱱᱟ ᱡᱟᱦᱟᱸ ᱥᱴᱳᱨ ᱦᱩᱭᱱᱟ, ᱛᱚ ᱱᱩᱭᱟᱜ ᱟᱹᱭᱩᱨ ᱛᱮᱜᱮ ᱦᱩᱭᱱᱟ ᱟᱨ ᱱᱩᱭᱟᱜ ᱚᱲᱟᱜ ᱨᱮᱜᱮ ᱦᱩᱭᱱᱟ᱾ ᱛᱚ ᱱᱩᱭ ᱵᱚᱱ ᱠᱩᱞᱤᱭᱮᱭᱟ, ᱫᱟᱫᱟ, ᱪᱤᱠᱟᱹᱛᱮ ᱟᱢ ᱩᱭᱦᱟᱹᱨ ᱠᱮᱫᱟ ᱡᱮ ᱱᱚᱰᱮ ᱱᱚᱣᱟᱧ ᱨᱟᱱᱤᱧ ᱥᱴᱳᱨᱟ, ᱫᱚᱦᱚᱭᱟ? ᱡᱚᱛᱚ ᱠᱷᱚᱱ ᱢᱟᱨᱟᱝ ᱟᱢᱟᱜ ᱤᱭᱩᱴᱤᱭᱩᱵ ᱨᱮ ᱟᱹᱰᱤ ᱢᱟᱨᱟᱝ ᱡᱚᱦᱟᱨ ᱡᱮ ᱯᱟᱹᱦᱤᱞ ᱫᱷᱟᱣ ᱱᱚᱣᱟ ᱢᱚᱧᱪ ᱨᱮ ᱨᱚᱲ ᱨᱮᱭᱟᱜ ᱢᱚᱠᱟᱢ ᱮᱢᱟᱫᱤᱧᱟ᱾ ᱱᱚᱣᱟ ᱫᱚ ᱱᱚᱝᱠᱟ ᱛᱮ ᱤᱧ ᱨᱚᱲ ᱤᱭᱟᱹ ᱠᱮᱫᱟ, ᱱᱚᱣᱟ ᱥᱴᱳᱨᱤᱧ ᱠᱷᱩᱞᱟᱹᱣ ᱠᱮᱫᱟ ᱡᱮ ᱤᱧ ᱦᱚᱸ ᱯᱟᱹᱦᱤᱞ ᱢᱟᱱᱮ 3 ᱫᱤᱱ ᱞᱟᱦᱟᱨᱮ ᱯᱚᱝᱠᱚᱡᱽ ᱤᱧ ᱴᱷᱮᱱ ᱦᱮᱡ ᱞᱮᱱᱟ᱾ ᱟᱫᱚ ᱩᱱᱤ ᱱᱚᱝᱠᱟ ᱱᱚᱝᱠᱟ ᱞᱟᱹᱭᱟᱹᱧ ᱠᱟᱱᱟ, "ᱫᱟᱫᱟ, ᱱᱚᱝᱠᱟ ᱱᱚᱝᱠᱟᱱᱟᱜ ᱟᱹᱰᱤ ᱢᱚᱡᱽ ᱢᱟᱝ ᱦᱩᱭᱩᱜ ᱠᱟᱱᱟ, ᱱᱚᱣᱟ ᱱᱚᱣᱟ ᱠᱚ ᱟᱭᱩᱨᱵᱮᱫᱤᱠ ᱨᱟᱱ ᱠᱟᱱᱟ, ᱟᱨ ᱱᱚᱣᱟ ᱠᱚ ᱟᱹᱰᱤ ᱟᱸᱴ ᱠᱚ ᱦᱚᱲ ᱠᱚ ᱡᱟᱹᱨᱩᱲ ᱠᱟᱱᱟ ᱟᱨ ᱠᱚ ᱢᱚᱡᱚᱜ ᱠᱟᱱᱟ᱾ ᱟᱨ ᱚᱱᱟ ᱫᱩᱢᱠᱟ, ᱫᱮᱣᱜᱷᱚᱨ, ᱡᱟᱢᱛᱟᱲᱟ ᱨᱮ ᱦᱮᱱᱟᱜᱼᱟ, ᱟᱫᱚ ᱚᱸᱰᱮ ᱠᱷᱚᱱ ᱦᱚᱲ ᱵᱟᱠᱚ ᱟᱹᱜᱩ ᱫᱟᱲᱮᱭᱟᱜ ᱠᱟᱱᱟ, ᱛᱷᱚᱲᱟ ᱠᱚ ᱫᱤᱠᱠᱚᱛᱚᱜ ᱠᱟᱱᱟ, ᱠᱷᱚᱨᱪᱟ ᱞᱟᱜᱟᱣ ᱟᱠᱚ ᱠᱟᱱᱟ᱾ ᱟᱫᱚ ᱚᱱᱟ ᱠᱚ ᱵᱟᱠᱷᱨᱟ ᱛᱮ ᱞᱟᱹᱭᱫᱤᱧ ᱠᱷᱟᱡ ᱫᱚᱧ ᱢᱮᱱᱟ, ᱛᱚᱵᱮ ᱟᱢ ᱦᱚᱸ ᱱᱚᱰᱮ ᱪᱟᱹᱞᱩᱭ ᱢᱮ ᱯᱷᱨᱮᱧᱪᱟᱭᱡᱤ ᱟᱥᱟ ᱠᱤᱨᱚᱱ ᱨᱮᱭᱟᱜ᱾" ᱟᱫᱚᱧ ᱢᱮᱱᱫᱟ, "ᱵᱟᱝ, ᱤᱧ ᱫᱚ ᱯᱟᱹᱦᱤᱞᱤᱧ ᱤᱭᱩᱡᱽ ᱞᱮᱜᱟᱭᱟ, ᱯᱟᱹᱦᱤᱞᱤᱧ ᱡᱚᱢ ᱞᱮᱜᱟᱭᱟ, ᱤᱧ ᱜᱮᱥ ᱨᱮᱭᱟᱜ ᱵᱤᱢᱟᱨᱤ ᱦᱮᱱᱟᱜ ᱛᱤᱧᱟᱹ, ᱚᱱᱟ ᱜᱮᱥ ᱨᱮᱭᱟᱜ ᱵᱤᱢᱟᱨᱤ ᱤᱧᱟᱹᱜ ᱢᱚᱡᱽ ᱞᱮᱱᱠᱷᱟᱱ ᱛᱚᱵᱮ ᱤᱧ ᱱᱚᱣᱟ ᱯᱷᱨᱮᱧᱪᱟᱭᱡᱤᱧ ᱪᱟᱹᱞᱩᱭᱟ᱾" ᱟᱨ ᱥᱟᱹᱨᱤᱜᱮ ᱤᱧ ᱜᱮᱥ ᱨᱮᱭᱟᱜ ᱨᱟᱱᱤᱧ ᱦᱟᱛᱟᱣ ᱠᱮᱫᱟ, ᱟᱫᱚᱧ ᱡᱚᱢ ᱠᱮᱫᱟ 4-5 ᱫᱤᱱ, ᱥᱟᱹᱨᱤᱜᱮ ᱛᱷᱚᱲᱟ ᱢᱟᱱᱮ ᱞᱟᱡ ᱨᱮ ᱨᱮᱸᱜᱮᱡ ᱠᱤᱫᱤᱧᱟ, ᱟᱨ ᱚᱠᱟ ᱦᱟᱲᱵᱟᱲᱟᱜ ᱠᱟᱱ ᱛᱟᱦᱮᱸ ᱚᱱᱟ ᱦᱚᱸ ᱢᱚᱡᱽ ᱮᱱ ᱛᱤᱧᱟᱹ᱾ ᱟᱨ ᱚᱱᱟᱛᱮ ᱯᱩᱨᱟᱹᱧ ᱯᱟᱹᱛᱭᱟᱹᱣ ᱮᱱᱟ᱾ ᱟᱫᱚᱧ ᱢᱮᱱᱫᱟ, ᱛᱚᱵᱮ ᱩᱱᱟᱹᱜ ᱡᱷᱟᱹᱞ ᱠᱷᱚᱱ ᱪᱟᱜ ᱠᱚ ᱟᱹᱜᱩᱭᱟ ᱨᱟᱱ ᱫᱮᱣᱜᱷᱚᱨ ᱫᱩᱢᱠᱟ ᱡᱟᱢᱛᱟᱲᱟ ᱠᱷᱚᱡ, ᱤᱧ ᱱᱚᱰᱮ ᱜᱮ ᱱᱚᱣᱟ ᱨᱟᱱᱤᱧ ᱯᱷᱨᱮᱧᱪᱟᱭᱡᱤ ᱤᱧ ᱠᱷᱩᱞᱟᱹᱣᱟ ᱟᱥᱟ ᱠᱤᱨᱚᱱ ᱨᱮᱭᱟᱜ᱾ ᱟᱫᱚ ᱚᱱᱟ ᱞᱮᱠᱟᱛᱮ ᱤᱧ ᱵᱤᱥᱣᱟᱹᱥ ᱮᱱᱛᱮ ᱤᱧ ᱢᱮᱱᱫᱟ, ᱦᱟᱨᱚᱱᱚᱜᱼᱟ ᱪᱟ ᱠᱚ ᱦᱟᱨᱚᱱᱚᱜᱼᱟ, ᱚᱱᱟ ᱟᱫᱷᱟᱨ ᱛᱮ ᱤᱧ ᱱᱚᱣᱟᱧ ᱵᱷᱚᱨᱥᱟᱭᱮᱱᱟ ᱟᱨᱤᱧ ᱢᱚᱡᱽ ᱮᱱᱟ᱾ ᱚᱱᱟᱛᱮ ᱱᱚᱰᱮ ᱱᱚᱣᱟ ᱯᱷᱨᱮᱧᱪᱟᱭᱡᱤᱧ ᱠᱷᱩᱞᱟᱹᱣ ᱠᱮᱫᱟ, ᱱᱚᱣᱟ ᱚᱯᱷᱤᱥ ᱫᱚ᱾ ᱛᱚ ᱱᱚᱣᱟ ᱠᱚᱨᱮᱱ ᱛᱤᱱᱟᱹᱜ ᱜᱟᱱ ᱠᱚ ᱡᱚᱢ ᱵᱟᱲᱟ? ᱱᱚᱣᱟ ᱠᱚ ᱡᱚᱢ ᱵᱟᱲᱟ ᱠᱟᱫᱟ᱾ ᱤᱧ ᱨᱮᱱ ᱢᱤᱫᱴᱮᱱ ᱯᱟᱨᱴᱤ ᱯᱤᱨᱮ ᱦᱮᱱᱟᱭᱟ, ᱦᱮᱡ ᱠᱟᱱᱟ ᱦᱟᱸᱜ, ᱦᱚᱦᱚᱣᱟᱭ ᱠᱟᱹᱱᱟᱹᱧ᱾ ᱩᱱᱤ ᱢᱚᱱᱫᱷᱚᱱ ᱠᱚ ᱢᱮᱛᱟᱭᱟ᱾ ᱩᱱᱤ ᱫᱚ ᱜᱩᱱᱴᱷᱤ ᱦᱟᱹᱥᱩᱭᱮᱫᱮ ᱛᱟᱦᱮᱸᱫ᱾ ᱟᱫᱚ 5-6 ᱫᱤᱱ ᱠᱷᱚᱱ ᱯᱟᱨᱠᱚᱢ ᱨᱮ ᱜᱤᱛᱤᱡ ᱠᱟᱱ ᱛᱟᱦᱮᱸᱫ᱾ ᱟᱫᱚ ᱩᱱᱤ ᱞᱟᱹᱭ ᱟᱹᱫᱤᱧ ᱠᱷᱟᱱ ᱢᱮᱱᱫᱟ, ᱱᱚᱝᱠᱟ ᱱᱚᱝᱠᱟ ᱥᱟᱹᱨᱩ ᱵᱷᱟᱭ, ᱵᱚᱞᱮ ᱤᱧ ᱦᱟᱹᱥᱩᱭᱮᱫᱤᱧᱟ, ᱟᱨ ᱪᱮᱫ ᱩᱯᱟᱹᱭ ᱦᱩᱭᱩᱜᱼᱟ? ᱛᱚ ᱟᱫᱚᱧ ᱢᱮᱛᱟᱭ ᱠᱟᱱᱟ, ᱮᱠᱫᱚᱢ ᱢᱚᱡᱚᱜ ᱟᱢ, ᱱᱚᱣᱟ ᱠᱚ ᱞᱟᱹᱭᱮᱫ ᱠᱟᱱᱟ, ᱱᱚᱣᱟ ᱮᱠᱫᱚᱢ ᱢᱚᱡᱽ ᱨᱟᱱ ᱞᱟᱜᱟᱜ ᱠᱟᱱᱟ, ᱟᱭᱩᱨᱵᱮᱫᱤᱠ ᱨᱟᱱ, ᱱᱚᱣᱟ ᱡᱚᱢ ᱞᱮᱜᱟᱭ ᱢᱮ᱾ ᱟᱫᱚ ᱦᱮᱡ ᱠᱟᱛᱮ ᱤᱫᱤ ᱠᱮᱫᱟᱭ ᱨᱟᱱ ᱟᱨ ᱥᱩᱱᱩᱢ, ᱢᱮᱛᱟ ᱫᱮᱭᱟ, ᱠᱷᱟᱹᱞᱤ ᱱᱚᱣᱟ ᱫᱚ ᱡᱟᱦᱟᱸ ᱴᱷᱮᱱ ᱦᱟᱹᱥᱩᱭᱮᱫ ᱢᱮ ᱜᱩᱱᱴᱷᱤ ᱨᱮ, ᱚᱸᱰᱮ ᱞᱟᱜᱟᱣ ᱢᱮ᱾ ᱟᱨ ᱥᱟᱹᱨᱤ ᱜᱮ ᱚᱱᱟ ᱞᱟᱜᱟᱣ ᱠᱮᱫᱟ᱾ ᱩᱱᱤ ᱯᱟᱨᱠᱚᱢ ᱨᱮ ᱜᱤᱛᱤᱡ ᱦᱚᱲ, ᱩᱱᱤ ᱦᱮᱡ ᱠᱟᱱᱟᱭ ᱵᱟᱹᱭ ᱵᱟᱹᱭᱛᱮ ᱵᱮᱨᱮᱫ ᱠᱟᱛᱮ, ᱢᱚᱡᱽ ᱛᱮ ᱠᱚᱢ ᱮᱱ ᱛᱟᱭᱟ ᱦᱟᱹᱥᱩ, ᱟᱨ ᱦᱮᱡ ᱠᱟᱛᱮ ᱱᱚᱰᱮ ᱚᱯᱷᱤᱥ ᱮ ᱦᱮᱡ ᱥᱮᱴᱮᱨ ᱟᱠᱟᱱᱟ᱾ ᱩᱱᱤ ᱦᱚᱸᱵᱚᱱ ᱠᱩᱞᱤᱭᱮᱭᱟ ᱚᱠᱟ ᱥᱮᱫ ᱪᱮ ᱦᱮᱱᱟᱭᱟ, ᱩᱱᱤ ᱦᱚᱦᱚᱭᱟ ᱦᱟᱸᱜ᱾ ᱩᱱᱤ ᱦᱚᱸᱭ ᱞᱟᱹᱭᱟ ᱟᱡ ᱢᱟᱫᱽᱫᱷᱚᱢ ᱛᱮ᱾ ᱟᱨ ᱛᱚᱵᱮ ᱱᱚᱰᱮ ᱠᱷᱚᱱ ᱨᱟᱱ ᱠᱚ ᱤᱫᱤ ᱫᱟᱲᱮᱭᱟᱜᱼᱟ ᱱᱚᱣᱟ ᱠᱚᱨᱮ? ᱦᱮᱸ, ᱱᱚᱰᱮ ᱠᱷᱚᱱ ᱛᱤᱱᱟᱹᱜ ᱱᱚᱣᱟ ᱫᱮᱣᱜᱷᱚᱨ ᱡᱮᱞᱟ ᱨᱮᱱ, ᱪᱟᱦᱮ ᱡᱟᱢᱛᱟᱲᱟ ᱡᱮᱞᱟ ᱨᱮᱱ, ᱪᱟᱦᱮ ᱫᱩᱢᱠᱟ ᱡᱮᱞᱟ ᱨᱮᱱ, ᱡᱩᱫᱤ ᱚᱱᱟ ᱵᱤᱪ ᱵᱤᱪ ᱨᱮ ᱥᱟᱺᱜᱤᱧᱚᱜ ᱠᱟᱱᱟ ᱠᱚ, ᱚᱸᱰᱮ ᱠᱚ ᱵᱟᱝ ᱥᱮᱱ ᱠᱟᱛᱮ ᱱᱚᱰᱮ ᱰᱩᱢᱵᱟᱨᱤᱭᱟᱹ ᱱᱚᱰᱮ ᱯᱷᱨᱮᱧᱪᱟᱭᱡᱤ ᱠᱷᱩᱞᱟᱹᱣ ᱠᱟᱱᱟ ᱟᱥᱟ ᱠᱤᱨᱚᱱ, ᱱᱚᱰᱮ ᱠᱷᱚᱱ ᱟᱭᱩᱨᱵᱮᱫᱤᱠ ᱨᱟᱱ ᱠᱚ ᱦᱟᱛᱟᱣ ᱤᱫᱤ ᱫᱟᱲᱮᱭᱟᱜᱼᱟ᱾ ᱴᱷᱤᱠ ᱜᱮᱭᱟ ᱫᱟᱫᱟ᱾ ᱛᱚ ᱱᱚᱣᱟ ᱟᱥᱟ ᱠᱤᱨᱚᱱ ᱥᱚᱝᱥᱛᱷᱟ ᱡᱟᱦᱟᱸ ᱠᱟᱱᱟ, ᱱᱚᱣᱟ ᱥᱮᱫ ᱠᱷᱚᱱ ᱡᱟᱦᱟᱸ ᱨᱟᱱ ᱠᱚ ᱮᱢᱟ ᱠᱚ ᱠᱟᱱᱟ, ᱚᱱᱟ ᱨᱟᱱ ᱡᱚᱢ ᱠᱟᱛᱮ ᱜᱮ ᱦᱟᱸᱜ ᱱᱩᱭ ᱟᱵᱚᱨᱮᱱ ᱫᱟᱫᱟ ᱦᱟᱸᱜ ᱪᱮᱴᱷᱟᱣ ᱟᱠᱟᱱ ᱛᱟᱵᱚᱱᱟᱭ᱾ ᱯᱟᱹᱦᱤᱞ ᱫᱚ ᱱᱩᱭ ᱢᱟᱱᱮ ᱟᱹᱰᱤ ᱜᱮ ᱞᱟᱸᱜᱟᱣ ᱟᱠᱟᱱ ᱛᱟᱦᱮᱱᱟ ᱵᱤᱢᱟᱨᱤ ᱛᱮ᱾ ᱟᱫᱚ ᱢᱟᱥᱮ ᱞᱟᱹᱭ ᱛᱟᱢ, ᱪᱮᱫ ᱧᱩᱛᱩᱢ? ᱧᱩᱛᱩᱢ ᱢᱚᱱᱚᱫᱷᱚᱱ ᱢᱩᱨᱢᱩ, ᱟᱹᱛᱩ ᱯᱟᱱᱴᱤᱯᱤ᱾ ᱟᱫᱚ ᱪᱮᱫ ᱵᱤᱢᱟᱨᱤ ᱛᱟᱦᱮᱸ ᱠᱟᱱ ᱛᱟᱢᱟ? ᱵᱤᱢᱟᱨᱤ ᱫᱚ ᱚᱱᱟ ᱜᱟᱹᱴᱷᱤᱭᱟᱹ ᱵᱟᱛ ᱞᱮᱠᱟᱱᱟᱜ ᱵᱚᱞᱮ᱾ ᱟᱪᱪᱷᱟ᱾ ᱜᱟᱹᱴᱷᱤᱭᱟᱹ ᱵᱟᱛ ᱫᱚ ᱜᱤᱛᱤᱡ ᱠᱷᱚᱱ ᱵᱮᱨᱮᱫ ᱜᱮ ᱵᱟᱹᱧ ᱵᱮᱨᱮᱫ ᱫᱟᱲᱮᱭᱟᱜ ᱠᱟᱱ ᱛᱟᱦᱮᱸᱫ᱾ ᱟᱪᱪᱷᱟ᱾ ᱛᱚ ᱚᱱᱟ ᱠᱷᱚᱱ ᱞᱟᱦᱟ ᱨᱟᱱᱮᱢ ᱡᱟᱦᱟᱱᱟᱜ ᱮᱢ ᱡᱚᱢ ᱵᱟᱲᱟ ᱞᱮᱫᱟ? ᱡᱚᱢ ᱵᱟᱲᱟ ᱜᱮ, ᱰᱟᱠᱛᱚᱨ ᱴᱷᱮᱱ ᱯᱟᱹᱴᱤ ᱵᱟᱲᱟ ᱮᱱᱟ, ᱨᱟᱱ ᱦᱚᱸᱧ ᱡᱚᱢ ᱵᱟᱲᱟ ᱠᱮᱫᱟ, ᱡᱟᱹᱲᱤ ᱵᱩᱴᱤ ᱠᱚ᱾ ᱦᱮᱸ᱾ ᱡᱚᱢ ᱞᱟᱸᱜᱟᱣ ᱟᱠᱟᱱ ᱛᱟᱦᱮᱸᱱᱟ᱾ ᱦᱮᱸ᱾ ᱟᱫᱚ ᱱᱚᱣᱟ ᱱᱚᱜᱼᱚᱭ 3 ᱫᱤᱱ ᱜᱤᱧ ᱞᱟᱜᱟᱣ ᱠᱮᱫᱟ ᱵᱚᱞᱮ᱾ ᱟᱪᱪᱷᱟ᱾ ᱟᱫᱚ 3 ᱫᱤᱱ ᱞᱟᱜᱟᱣ ᱠᱟᱛᱮ ᱜᱮ ᱱᱚᱜᱼᱚᱭ ᱱᱤᱛᱚᱜ ᱫᱚ ᱫᱟᱬᱟ ᱵᱟᱲᱟ ᱫᱟᱲᱮᱭᱟᱜ ᱠᱟᱹᱱᱟᱹᱧ ᱥᱮ ᱜᱟᱹᱰᱤᱧ ᱪᱟᱞᱟᱣ ᱟᱹᱜᱩ ᱠᱮᱫᱟ ᱛᱮᱦᱮᱧ ᱤᱧ ᱛᱮᱜᱮ᱾ ᱜᱟᱹᱰᱤᱢ ᱪᱟᱞᱟᱣ ᱟᱹᱜᱩ ᱠᱮᱫᱟ? ᱦᱮᱸ, ᱤᱧ ᱛᱮ᱾ ᱟᱨ ᱪᱮᱫ ᱢᱟᱱᱮ ᱧᱩᱣᱟᱜ ᱦᱚᱸᱠᱚ ᱮᱢᱟᱜ ᱢᱮ ᱛᱟᱦᱮᱱᱟ ᱥᱮ ᱠᱷᱟᱹᱞᱤ ᱚᱱᱟ? ᱞᱟᱜᱟᱣ ᱟᱨ ᱡᱚᱢ᱾ ᱟᱪᱪᱷᱟ᱾ ᱞᱟᱜᱟᱣ ᱟᱨ ᱡᱚᱢ ᱴᱮᱵᱞᱮᱴ ᱵᱚᱞᱮ ᱠᱚ ᱮᱢᱟᱫᱤᱧ ᱛᱟᱦᱮᱱᱟ, ᱟᱨ ᱧᱩᱣᱟᱜ ᱫᱚ ᱵᱟᱠᱚ ᱮᱢ ᱠᱟᱣᱫᱤᱧᱟ᱾ ᱠᱷᱟᱹᱞᱤ ᱞᱟᱜᱟᱣ ᱟᱨ ᱡᱚᱢ᱾ ᱟᱨ ᱛᱮᱦᱮᱧ 3 ᱫᱤᱱ ᱜᱤᱧ ᱞᱟᱜᱟᱣ ᱠᱟᱜᱼᱟ᱾ ᱮᱠᱮᱱ 3 ᱫᱤᱱ ᱜᱮᱢ ᱞᱟᱜᱟᱣ ᱠᱟᱫᱟ? 3 ᱫᱤᱱ ᱜᱤᱧ ᱞᱟᱜᱟᱣ ᱠᱟᱜᱼᱟ᱾ ᱟᱨ ᱱᱚᱜᱼᱚᱭ ᱛᱚ ᱱᱤᱛᱚᱜ ᱜᱟᱹᱰᱤᱧ ᱪᱟᱞᱟᱣ ᱟᱹᱜᱩ ᱠᱮᱫᱟ, ᱱᱤᱛᱚᱜ ᱰᱚᱵᱚᱞ ᱞᱳᱰᱤᱧ ᱫᱮᱡ ᱟᱹᱜᱩ ᱠᱮᱫᱮᱭᱟ᱾ ᱵᱟᱹᱧ ᱵᱮᱨᱮᱫ ᱫᱟᱲᱮᱭᱟᱜ ᱠᱟᱱ ᱛᱟᱦᱮᱸᱫ ᱵᱮᱨᱮᱫ ᱦᱚᱸ᱾ ᱟᱨ ᱱᱤᱛᱚᱜ ᱫᱚ ᱵᱚᱞᱮ ᱠᱩᱪ ᱵᱚᱞᱮ ᱴᱷᱤᱠ ᱜᱤᱧ ᱟᱹᱭᱠᱟᱹᱣ ᱮᱫᱟ᱾ ᱟᱨᱟᱢ, ᱵᱚᱦᱩᱛ ᱠᱷᱚᱱ ᱵᱚᱦᱩᱛ ᱟᱨᱟᱢ ᱵᱚᱞᱮᱧ ᱟᱹᱭᱠᱟᱹᱣ ᱮᱫᱟ᱾ ᱜᱩᱱᱴᱷᱤ ᱜᱮ ᱵᱟᱹᱧ ᱥᱤᱫᱷᱟᱹ ᱫᱟᱲᱮᱭᱟᱜ ᱠᱟᱱ ᱛᱟᱦᱮᱸᱫ ᱱᱤᱛᱚᱜ᱾ ᱟᱨ ᱱᱚᱣᱟ ᱨᱟᱱ ᱪᱟᱢ ᱢᱮᱱᱟ ᱵᱚᱞᱮ ᱴᱷᱤᱠ ᱜᱮᱭᱟ, ᱟᱨ ᱱᱤᱛᱚᱜ ᱛᱚ 3 ᱫᱤᱱ ᱜᱤᱧ ᱡᱚᱢ ᱠᱟᱜᱼᱟ, ᱟᱫᱚ ᱫᱮᱠᱷᱮ 15 ᱫᱤᱱ ᱜᱤᱧ ᱡᱚᱢ ᱠᱟᱛᱮ ᱪᱮᱫ ᱞᱮᱠᱟ ᱦᱩᱭᱩᱜ ᱠᱟᱱᱟ᱾ ᱟᱥᱚᱜ ᱠᱟᱹᱱᱟᱹᱧ ᱡᱩᱫᱤ ᱡᱩᱛ ᱞᱮᱱᱠᱷᱟᱱ ᱤᱧ ᱦᱚᱸᱧ ᱯᱨᱚᱪᱟᱨ ᱛᱟᱵᱚᱱᱟ ᱱᱚᱝᱠᱟ ᱜᱮ᱾ ᱛᱚ ᱱᱚᱜᱼᱚᱭ ᱱᱩᱭᱮ ᱡᱚᱢ ᱠᱮᱫ ᱛᱟᱵᱚᱱᱟ ᱚᱱᱟ ᱨᱟᱱ, ᱟᱨ ᱨᱟᱱ ᱡᱚᱢ ᱠᱟᱛᱮ ᱱᱚᱜᱼᱚᱭ ᱪᱮᱴᱷᱟᱭᱮᱱᱟᱭ, ᱵᱟᱭ ᱛᱟᱲᱟᱢ ᱫᱟᱲᱮᱭᱟᱜ ᱠᱟᱱ ᱛᱟᱦᱮᱸᱫ ᱜᱟᱹᱴᱭᱟᱹ ᱵᱟᱫ ᱛᱮ ᱮᱠᱟᱞ ᱜᱮ, ᱟᱨ ᱨᱟᱱ ᱡᱚᱢ ᱠᱟᱛᱮ ᱞᱟᱸᱜᱟᱣ ᱟᱠᱟᱱ ᱛᱟᱦᱮᱱᱟ ᱦᱟᱱᱟ ᱱᱚᱣᱟ ᱨᱟᱱ ᱡᱚᱢ ᱛᱮ᱾ ᱢᱮᱱᱠᱷᱟᱱ ᱱᱚᱣᱟ ᱨᱟᱱᱮ ᱡᱚᱢ ᱠᱮᱫ ᱠᱷᱟᱡ 2-3 ᱫᱤᱱ ᱨᱮᱜᱮ ᱩᱱᱤ ᱛᱟᱲᱟᱢ ᱠᱮᱜᱼᱟᱭ ᱱᱚᱜᱼᱚᱭ, ᱟᱨ ᱢᱚᱴᱚᱨ ᱥᱟᱭᱠᱮᱞ ᱦᱚᱸᱭ ᱪᱟᱹᱞᱩ ᱟᱹᱜᱩ ᱠᱮᱜᱼᱟᱭ᱾